कह रहे हैं, आप एक बदलाव की उम्मीद देख रहे हैं, पूरा कर पाइएगा? क्यों नहीं? देखिए, जब विश्वास करके मुझको मत देता है, विधानसभा में जब आपका पहुंचाते हैं, निश्चित तौर पर मैंने तो कहा पहले भी, 15 साल से मैं देख रहा हूँ, ना रोड का ठिकाना है, ना आपका सरकारी स्कूल का ठिकाना है। झारखंड आज आदिवासी का जमीन लूटाते जा रहा है। तो इसके लिए इनको कौन ठग रहा है सर? वर्तमान सरकार। वर्तमान सरकार। इसलिए पहले यहाँ से जेएमएम को हटाना है। वो जब तक नहीं हटेगा तो पिछड़ापन दूर नहीं होगा। बीजेपी को जिताना है, जेएमएम को हराना है, हेमंत को हटाना है। बीजेपी को जिताना है, जेएमएम को हराना है, हेमंत को हटाना है और झारखंड ᱫᱤᱥᱚᱢ को बचाना है। उससे पहले ᱥᱟᱱᱟᱢ ᱠᱚ ᱥᱟᱹᱜᱩᱱ ᱟᱛᱟᱝ ᱫᱟᱨᱟᱢ ᱠᱟᱨᱱᱟ ᱦᱮ ᱱᱚᱣᱟ ᱟᱵᱚᱣᱟᱜ ᱫᱷᱚᱨᱚᱢ ᱡᱤᱭᱟᱹᱲ ᱭᱩᱴᱩᱵ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ, ᱡᱮᱢᱚᱱ ᱜᱟᱯᱟᱞᱢᱟᱨᱟᱣ ᱧᱚᱜᱚᱜᱼᱟ ᱱᱚᱜᱼᱚᱭ ᱡᱮ ᱡᱷᱟᱲᱠᱷᱚᱸᱰ ᱫᱤᱥᱚᱢ ᱨᱮᱱᱟᱜ ᱜᱷᱟᱴᱥᱤᱞᱟᱹ ᱵᱤᱫᱷᱟᱱ ᱥᱚᱵᱷᱟ ᱨᱮ ᱵᱟᱭ ᱤᱞᱮᱠᱥᱚᱱ ᱟᱨ ᱵᱟᱝ ᱩᱯᱪᱩᱱᱟᱹᱣ ᱦᱩᱭᱩᱜ ᱠᱟᱱ᱾ ᱛᱚᱵᱮ ᱚᱱᱟ ᱜᱷᱟᱴᱥᱤᱞᱟᱹ ᱨᱮᱱᱟᱜ ᱡᱟᱦᱟᱸ ᱢᱚᱦᱚᱞ ᱧᱮᱞᱚᱜ ᱠᱟᱱ, ᱜᱷᱟᱴᱥᱤᱞᱟᱹ ᱮᱨᱤᱭᱟ ᱨᱮᱱᱟᱜ ᱡᱟᱦᱟᱸ ᱠᱟᱛᱷᱟ ᱟᱸᱡᱚᱢᱚᱜ ᱠᱟᱱ, ᱛᱚᱵᱮ ᱫᱮ ᱚᱱᱟ ᱨᱮᱱᱟᱜ ᱠᱟᱛᱷᱟ ᱠᱚ ᱴᱚᱨᱚᱰᱟᱝ ᱟᱨ ᱵᱟᱝ ᱡᱷᱤᱢᱨᱤ ᱨᱮᱱᱟᱜ ᱪᱟᱨᱮᱡ ᱵᱤᱥᱲᱤ ᱞᱮᱠᱟ ᱵᱚ ᱵᱤᱥᱲᱤ ᱵᱟᱲᱟ ᱧᱚᱜ ᱞᱮᱜᱮ᱾ ᱛᱚᱵᱮ ᱫᱮᱞᱟ ᱵᱚᱱ ᱢᱟᱲᱟᱝ ᱥᱮᱫ ᱠᱟᱛᱷᱟ ᱵᱚ ᱮᱛᱚᱦᱚᱵ ᱤᱫᱤᱭᱟ᱾ ᱛᱚᱵᱮ ᱱᱚᱜᱼᱚᱭ ᱡᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱯᱩᱭᱞᱩ ᱨᱮ ᱠᱷᱟᱴᱚ ᱥᱟᱺᱦᱤᱡ ᱫᱟᱢᱟᱱ ᱠᱟᱛᱷᱟ ᱯᱮ ᱟᱸᱡᱚᱢ ᱠᱮᱫ ᱛᱟᱵᱚᱱ, ᱡᱟᱦᱟᱸ ᱫᱚ ᱚᱱᱛᱚᱨ ᱠᱷᱚᱱ ᱠᱤᱱ ᱩᱞᱟᱹ ᱚᱰᱚᱠ ᱟᱠᱟᱫ ᱢᱟᱨᱰᱤ ᱜᱚᱢᱠᱮ ᱟᱨ ᱵᱟᱝ ᱥᱚᱨᱮᱱ ᱜᱚᱢᱠᱮ, ᱵᱟᱵᱩᱞᱟᱞ ᱢᱟᱨᱰᱤ ᱟᱨ ᱵᱟᱝ ᱪᱟᱹᱢᱯᱟᱹᱭ ᱥᱚᱨᱮᱱ ᱜᱚᱢᱠᱮ ᱛᱟᱹᱠᱤᱱ᱾ ᱛᱚᱵᱮ ᱱᱚᱣᱟ ᱠᱚ ᱟᱸᱡᱚᱢ ᱵᱟᱲᱟ ᱠᱟᱛᱮ ᱟᱯᱮ ᱪᱮᱫ ᱯᱮ ᱩᱭᱦᱟᱹᱨᱟ, ᱪᱮᱫ ᱯᱮ ᱵᱤᱪᱟᱹᱨᱟ, ᱵᱤᱪᱟᱹᱨ ᱛᱟᱵᱚᱱ ᱯᱮ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ ᱟᱯᱮᱭᱟᱜ ᱚᱱᱛᱚᱨ ᱩᱡᱟᱹᱲ ᱠᱟᱛᱮ᱾ ᱛᱚᱵᱮ ᱱᱚᱜᱼᱚᱭ ᱡᱮ ᱵᱟᱨᱭᱟ ᱜᱚᱢᱠᱮ ᱠᱤᱱ ᱞᱟᱹᱭ ᱠᱮᱫ, ᱡᱟᱦᱟᱸ ᱫᱚ ᱵᱟᱵᱩᱞᱟᱞ ᱢᱟᱨᱟᱱᱰᱤ ᱟᱨ ᱵᱟᱝ ᱪᱟᱹᱢᱯᱟᱹᱭ ᱥᱚᱨᱮᱱ ᱜᱚᱢᱠᱮ ᱛᱟᱹᱠᱤᱱ, ᱩᱱᱠᱤᱱᱟᱜ ᱢᱮᱱ ᱫᱚ ᱫᱮ ᱡᱮᱮᱢᱮᱢ ᱵᱚ ᱦᱟᱨᱟᱣᱮᱭᱟ, ᱦᱮᱢᱚᱱᱛ ᱥᱚᱨᱮᱱ ᱵᱚ ᱦᱟᱴᱟᱣᱮᱭᱟ, ᱡᱮ ᱵᱤᱡᱮᱯᱤ ᱵᱚ ᱡᱤᱛᱠᱟᱹᱨᱮᱭᱟ᱾ ᱡᱮᱮᱢᱮᱢᱟᱜ ᱡᱟᱦᱟᱸ ᱟᱡᱟᱜ ᱠᱟᱹᱢᱤ ᱠᱚ ᱧᱮᱞᱚᱜ ᱠᱟᱱᱟ, ᱟᱡᱟᱜ ᱠᱟᱹᱨᱫᱷᱟᱹᱱᱤ ᱧᱮᱞᱚᱜ ᱠᱟᱱᱟ, ᱚᱱᱟ ᱫᱚ ᱟᱹᱰᱤ ᱦᱟᱦᱟᱲᱟ ᱜᱮᱭᱟ ᱢᱮᱱᱛᱮ ᱟᱹᱠᱤᱱ ᱠᱤᱱ ᱞᱟᱹᱭ ᱯᱩᱥᱴᱟᱹᱣᱮᱫᱼᱟ᱾ ᱡᱮ ᱦᱤᱡᱩᱜ ᱠᱟᱱ ᱫᱤᱱ ᱨᱮ ᱟᱵᱚᱨᱮᱱ ᱜᱟᱬᱟ ᱠᱚ, ᱟᱵᱚᱨᱮᱱ ᱯᱤᱲᱦᱤ ᱠᱚ ᱟᱹᱰᱤ ᱟᱣᱟ ᱴᱟᱯᱟ ᱨᱮᱠᱚ ᱛᱟᱦᱮᱱᱟ᱾ ᱡᱟᱦᱟᱸ ᱫᱚ ᱡᱷᱟᱲᱠᱷᱚᱸᱰ ᱱᱤᱛᱚᱜ ᱪᱷᱟᱨᱠᱷᱟᱨ ᱪᱟᱵᱟ ᱟᱠᱟᱱᱟ, ᱱᱚᱣᱟ ᱠᱤᱱ ᱢᱮᱱᱮᱜᱼᱟ, ᱱᱚᱣᱟ ᱠᱤᱱ ᱨᱚᱲ ᱠᱟᱱᱟ᱾ ᱱᱚᱜᱼᱚᱭ ᱯᱮ ᱧᱮᱞ ᱠᱮᱫ ᱛᱟᱵᱚᱱᱟ ᱥᱩᱨ ᱫᱤᱱ ᱠᱩᱲᱢᱤ ᱠᱚ, ᱢᱟᱦᱟᱛᱚ ᱠᱚ ᱧᱮᱨᱚᱝ ᱧᱮᱨᱚᱝᱚᱜ ᱠᱟᱱᱟ ᱠᱚ ᱟᱵᱚ ᱮᱥᱴᱤ ᱡᱩᱲᱩ ᱥᱤᱵᱤᱞ ᱥᱤᱵᱤᱞ ᱧᱮᱞ ᱠᱟᱛᱮ, ᱡᱟᱦᱟᱸ ᱫᱚ ᱠᱷᱩᱧᱪᱩᱲ ᱠᱷᱩᱧᱪᱩᱲ ᱛᱮᱠᱚ ᱪᱷᱩᱴᱟᱹᱣ ᱟᱠᱟᱱᱟ, ᱨᱚᱜᱚᱲ ᱠᱚ ᱨᱟᱜᱮᱜᱼᱟ, ᱟᱨ ᱵᱟᱝ ᱨᱮᱞ ᱨᱳᱰ ᱪᱟᱠᱟ ᱡᱟᱢ ᱠᱚ ᱪᱷᱩᱴᱟᱹᱣ ᱟᱠᱟᱱᱟ ᱟᱵᱚ ᱴᱷᱮᱱ ᱥᱚᱜᱮ ᱵᱚᱞᱚ ᱢᱮᱥᱟᱜ ᱞᱟᱹᱜᱤᱫ᱾ ᱛᱚᱵᱮ ᱱᱚᱣᱟ ᱨᱮ ᱡᱷᱟᱲᱠᱷᱚᱸᱰ ᱥᱚᱨᱠᱟᱨ, ᱡᱟᱦᱟᱸ ᱫᱚ ᱦᱮᱢᱚᱱᱛ ᱥᱚᱨᱮᱱ ᱜᱚᱢᱠᱮ ᱛᱟᱹᱠᱤᱱᱟᱜ ᱥᱟᱭᱤᱱ ᱥᱤᱜᱽᱱᱮᱪᱟᱨ ᱥᱯᱚᱥᱴ ᱴᱷᱟᱹᱣᱠᱟᱹ ᱧᱮᱞᱚᱜ ᱠᱟᱱᱟ᱾ ᱚᱱᱟ ᱥᱟᱶ ᱥᱟᱶᱛᱮ ᱛᱤᱱᱟᱹᱜ ᱜᱟᱱ ᱵᱤᱫᱷᱟᱭᱚᱠ ᱠᱚ ᱩᱱᱠᱩ ᱠᱩᱬᱵᱤ ᱥᱟᱯᱳᱨᱴ ᱨᱮ ᱯᱩᱨᱟᱹ ᱥᱟᱭᱤᱱ ᱠᱟᱛᱮ ᱠᱚ ᱳᱠᱮ ᱩᱛᱟᱹᱨ ᱟᱠᱟᱜᱼᱟ, ᱮᱜᱽᱨᱤ ᱩᱛᱟᱹᱨ ᱟᱠᱟᱱᱟ ᱠᱚ, ᱨᱮᱵᱮᱱ ᱩᱛᱟᱹᱨ ᱟᱠᱟᱱᱟ ᱠᱚ, ᱡᱟᱦᱟᱸ ᱫᱚ ᱠᱩᱬᱵᱤ ᱠᱚ ᱢᱟᱦᱟᱛᱚ ᱠᱚ ᱮᱥᱴᱤ ᱨᱮ ᱥᱟᱢᱤᱞᱚᱜ ᱞᱟᱹᱜᱤᱫ ᱛᱮ᱾ ᱛᱚᱵᱮ ᱱᱚᱣᱟ ᱥᱟᱶ ᱥᱟᱶᱛᱮ ᱡᱟᱦᱟᱸ ᱫᱚ ᱵᱤᱨ ᱵᱩᱨᱩ ᱢᱮᱱᱟᱜ ᱟᱠᱟᱫ ᱛᱟᱵᱚᱱ, ᱟᱵᱚᱣᱟᱜ ᱢᱟᱨᱟᱝ ᱢᱟᱨᱟᱝ ᱫᱷᱚᱨᱚᱢ ᱛᱷᱟᱱ ᱢᱮᱱᱟᱜ ᱟᱠᱟᱫ ᱛᱟᱵᱚᱱ, ᱱᱚᱣᱟ ᱠᱚᱨᱮ ᱡᱟᱦᱟᱸ ᱱᱤᱞᱟᱹᱢ ᱧᱮᱞᱚᱜ ᱠᱟᱱᱟ, ᱱᱚᱣᱟ ᱡᱟᱦᱟᱸ ᱵᱮᱯᱟᱨ ᱵᱟᱹᱱᱤᱡ ᱧᱮᱞᱚᱜ ᱠᱟᱱᱟ, ᱱᱚᱣᱟ ᱠᱚ ᱠᱟᱛᱷᱟ ᱥᱟᱛᱞᱟᱜ ᱛᱮ, ᱫᱩᱠ ᱥᱟᱞᱟᱜ ᱛᱮ ᱠᱟᱛᱷᱟ ᱠᱤᱱ ᱨᱚᱲ ᱟᱠᱟᱫ, ᱡᱟᱦᱟᱸ ᱫᱚ ᱵᱤᱡᱮᱯᱤ ᱯᱟᱦᱴᱟ ᱥᱮᱫ ᱠᱷᱚᱱ ᱢᱟᱨᱟᱱᱰᱤ ᱟᱨ ᱵᱟᱝ ᱥᱚᱨᱮᱱ ᱜᱚᱢᱠᱮ ᱛᱟᱹᱠᱤᱱ᱾ ᱛᱚᱵᱮ ᱱᱤᱛ ᱱᱚᱣᱟ ᱥᱚᱢᱚᱭ ᱨᱮ ᱩᱭᱦᱟᱹᱨ ᱨᱮᱱᱟᱜ ᱢᱮᱱᱟᱜ ᱟᱠᱟᱫ ᱛᱟᱵᱚᱱᱟ, ᱢᱤᱫᱴᱟᱝ ᱟᱹᱱᱩᱵᱷᱚᱵᱤ ᱨᱮᱱᱟᱜ ᱢᱮᱱᱟᱜ ᱟᱠᱟᱫ ᱛᱟᱵᱚᱱᱟ, ᱢᱤᱫᱴᱟᱝ ᱜᱟᱹᱦᱤᱨ ᱛᱮ ᱪᱤᱱᱛᱟᱹ ᱨᱮᱱᱟᱜ ᱢᱮᱱᱟᱜ ᱟᱠᱟᱫ ᱛᱟᱵᱚᱱᱟ ᱡᱮ ᱱᱤᱛ ᱱᱚᱣᱟ ᱥᱚᱢᱚᱭ ᱨᱮ ᱚᱠᱚᱭ ᱥᱚᱨᱠᱟᱨ ᱵᱚᱱ ᱫᱟᱲᱮᱭᱟᱭ ᱠᱷᱟᱱ ᱟᱵᱚᱣᱟᱜ ᱦᱚᱠ ᱟᱹᱭᱫᱟᱹᱨᱤ ᱞᱟᱹᱜᱤᱫ, ᱟᱵᱚᱣᱟᱜ ᱡᱟᱹᱛᱤ ᱫᱷᱚᱨᱚᱢ ᱞᱟᱹᱜᱤᱫ ᱟᱨ ᱵᱟᱝ ᱟᱵᱚ ᱟᱹᱫᱤᱵᱟᱹᱥᱤ ᱠᱚ ᱞᱟᱹᱜᱤᱫ ᱮ ᱨᱚᱲᱟ ᱪᱮ ᱨᱚᱲ ᱫᱩᱜ ᱵᱚᱱᱟᱭ᱾ ᱛᱚᱵᱮ ᱱᱚᱜᱼᱚᱭ ᱡᱮ ᱵᱟᱨᱭᱟ ᱜᱚᱢᱠᱮ, ᱪᱟᱹᱢᱯᱟᱹᱭ ᱥᱚᱨᱮᱱ ᱟᱨ ᱵᱟᱝ ᱵᱟᱵᱩᱞᱟᱞ ᱢᱟᱨᱟᱱᱰᱤ ᱜᱚᱢᱠᱮ ᱛᱟᱹᱠᱤᱱ ᱵᱟᱨ ᱠᱟᱛᱷᱟ ᱠᱤᱱ ᱨᱚᱲ ᱠᱮᱫ ᱪᱮ ᱚᱱᱛᱚᱨ ᱠᱷᱚᱱ ᱠᱤᱱ ᱩᱞᱟᱹ ᱚᱰᱚᱠ ᱠᱮᱫ᱾ ᱛᱚᱵᱮ ᱱᱚᱣᱟ ᱠᱟᱛᱷᱟ ᱟᱸᱡᱚᱢ ᱵᱟᱲᱟ ᱠᱟᱛᱮ ᱱᱚᱣᱟ ᱜᱮᱵᱚᱱ ᱵᱩᱡᱷᱟᱹᱣᱟ, ᱱᱚᱜᱼᱚᱭ ᱡᱮ ᱱᱤᱛ ᱱᱚᱣᱟ ᱥᱚᱢᱚᱭ ᱨᱮ ᱦᱮᱢᱚᱱᱛ ᱥᱚᱨᱮᱱ ᱜᱚᱢᱠᱮ ᱛᱟᱹᱠᱤᱱ ᱟᱨ ᱵᱟᱝ ᱡᱮᱮᱢᱮᱢ ᱥᱚᱨᱠᱟᱨᱟᱜ ᱠᱟᱹᱢᱤ ᱠᱟᱹᱨᱫᱷᱟᱹᱱᱤ ᱵᱚ ᱧᱮᱞᱮᱫ ᱟᱨ ᱵᱟᱝ ᱵᱚ ᱧᱮᱞ ᱡᱚᱝ ᱠᱟᱱ᱾ ᱟᱵᱚᱣᱟᱜ ᱦᱟᱥᱟ ᱢᱟᱹᱴᱤ, ᱵᱟᱹᱫᱽ ᱵᱟᱹᱭᱦᱟᱹᱲ, ᱵᱤᱨ ᱵᱩᱨᱩ ᱱᱤᱞᱟᱹᱢ ᱟᱹᱠᱷᱨᱤᱧᱚᱜ ᱠᱟᱱ, ᱟᱵᱚᱣᱟᱜ ᱡᱟᱹᱛᱤ ᱡᱩᱲᱩ ᱦᱤᱨᱤᱡ ᱯᱟᱹᱥᱤᱨᱚᱜ ᱠᱟᱱ, ᱡᱟᱦᱟᱸ ᱫᱚ ᱠᱩᱬᱵᱤ ᱢᱟᱦᱟᱛᱚ ᱠᱷᱟᱹᱛᱤᱨ ᱛᱮ᱾ ᱛᱚᱵᱮ ᱱᱚᱣᱟ ᱡᱟᱦᱟᱸ ᱵᱚ ᱧᱮᱞᱮᱫ ᱫᱚ, ᱱᱚᱣᱟ ᱠᱚ ᱫᱮ ᱩᱭᱦᱟᱹᱨ ᱠᱟᱹᱴᱤᱡ ᱵᱚ ᱵᱚᱫᱚᱞ ᱧᱚᱜᱟ᱾ ᱟᱵᱚ ᱪᱤᱠᱟᱹ ᱛᱮᱵᱚᱱ ᱵᱟᱧᱪᱟᱣᱟ? ᱟᱵᱚ ᱟᱹᱫᱤᱵᱟᱹᱥᱤ ᱦᱚᱲ ᱦᱚᱯᱚᱱᱟᱜ ᱦᱟᱥᱟ ᱢᱟᱹᱴᱤ ᱡᱩᱢᱤ ᱡᱟᱭᱜᱟ, ᱟᱵᱚᱣᱟᱜ ᱡᱟᱹᱛᱤ ᱡᱩᱲᱩ ᱪᱤᱠᱟᱹ ᱛᱮᱵᱚ ᱫᱩᱜ ᱫᱚᱦᱚᱭᱟ? ᱚᱱᱟ ᱢᱮᱱᱛᱮᱜᱮ ᱚᱱᱛᱚᱨ ᱠᱟᱛᱷᱟ ᱱᱚᱣᱟ ᱠᱤᱱ ᱩᱞᱟᱹ ᱚᱰᱚᱠᱮᱜᱼᱟ, ᱡᱮ ᱱᱚᱣᱟ ᱠᱟᱛᱷᱟ ᱠᱤᱱ ᱢᱮᱱᱮᱜᱼᱟ, ᱫᱮ ᱱᱤᱛᱚᱜ ᱫᱚ ᱵᱤᱡᱮᱯᱤᱭᱟᱜ ᱨᱟᱡᱽ ᱵᱚ ᱪᱟᱹᱞᱩᱭᱟ ᱟᱵᱚᱣᱟᱜ ᱡᱷᱟᱲᱠᱷᱚᱸᱰ ᱫᱤᱥᱚᱢ ᱨᱮ᱾ ᱡᱚᱛᱚ ᱫᱤᱱ ᱡᱩᱫᱤ ᱡᱮᱮᱢᱮᱢ ᱨᱮᱜᱮ ᱡᱟᱞᱟᱫ ᱡᱟᱯᱟᱜ ᱠᱟᱛᱮ ᱵᱚ ᱛᱟᱦᱮᱱᱟ, ᱥᱚᱜᱮ ᱥᱩᱸᱫᱩᱡ ᱠᱟᱛᱮ ᱵᱚ ᱛᱟᱦᱮᱱᱟ, ᱛᱚᱵᱮ ᱟᱵᱚ ᱫᱚ ᱢᱩᱪᱟᱹᱫᱚᱜ ᱜᱩᱡᱩᱜ ᱟᱯᱟᱫᱚᱜ ᱦᱚᱨ ᱰᱟᱦᱟᱨ ᱨᱮᱵᱚ ᱛᱟᱦᱮᱱᱟ ᱢᱮᱱᱛᱮ ᱱᱩᱠᱤᱱ ᱜᱚᱢᱠᱮᱭᱟᱜ ᱡᱟᱦᱟᱸ ᱫᱚ ᱚᱱᱛᱚᱨ ᱠᱷᱚᱱ ᱠᱟᱛᱷᱟ ᱠᱤᱱ ᱩᱞᱟᱹ ᱚᱰᱚᱠ ᱟᱠᱟᱫ, ᱡᱟᱦᱟᱸ ᱫᱚ ᱵᱟᱨ ᱠᱟᱛᱷᱟ ᱠᱤᱱ ᱥᱟᱢᱟᱝ ᱟᱠᱟᱫ, ᱱᱚᱣᱟ ᱟᱸᱡᱚᱢ ᱵᱟᱲᱟ ᱠᱟᱛᱮ ᱱᱚᱣᱟ ᱜᱮᱵᱚᱱ ᱵᱩᱡᱷᱟᱹᱣᱟ᱾ ᱛᱚᱵᱮ ᱫᱮ, ᱱᱤᱛ ᱱᱚᱣᱟ ᱚᱠᱛᱚ ᱢᱮᱱᱟᱜ ᱟᱠᱟᱫ ᱛᱟᱵᱚᱱᱟ, ᱱᱤᱛ ᱱᱚᱣᱟ ᱥᱚᱢᱚᱭ ᱢᱮᱱᱟᱜᱼᱟ, ᱱᱤᱛᱚᱜ ᱱᱚᱣᱟ ᱥᱚᱢᱚᱭ ᱫᱚ ᱱᱚᱝᱠᱟᱱᱟᱜ ᱠᱟᱱᱟ, ᱱᱤᱛᱚᱜ ᱱᱚᱣᱟ ᱚᱠᱛᱚ ᱫᱚ ᱱᱚᱝᱠᱟᱱᱟᱜ ᱠᱟᱱᱟ, ᱡᱟᱦᱟᱸ ᱫᱚ ᱟᱵᱚᱣᱟᱜ ᱰᱟᱦᱟᱨ ᱨᱮ ᱡᱮᱢᱚᱱ ᱵᱟᱦᱟ ᱜᱮ ᱯᱷᱩᱴᱟᱹᱣ ᱠᱚᱜ ᱨᱮᱱᱟᱜ, ᱟᱵᱚᱣᱟᱜ ᱫᱟᱨᱮ ᱡᱟᱹᱱᱩᱢ ᱠᱷᱚᱪᱟ ᱟᱞᱚ ᱚᱢᱚᱱ ᱯᱚᱴᱠᱚᱡᱚᱜ ᱨᱮᱱᱟᱜ, ᱡᱮᱢᱚᱱ ᱵᱤᱡᱮᱯᱤ ᱡᱤᱛᱠᱟᱹᱨ ᱨᱮᱱᱟᱜ, ᱡᱮᱮᱢᱮᱢ ᱦᱟᱨᱟᱣ ᱨᱮᱱᱟᱜ, ᱦᱮᱢᱚᱱᱛ ᱦᱟᱴᱟᱣ ᱨᱮᱱᱟᱜ᱾ ᱛᱚᱵᱮ ᱢᱟ, ᱱᱚᱣᱟ ᱚᱠᱛᱚ ᱱᱚᱝᱠᱟᱱᱟᱜ ᱠᱟᱱᱟ, ᱱᱚᱣᱟ ᱚᱠᱛᱚ ᱟᱞᱚᱵᱚᱱ ᱮᱨᱮᱲ ᱢᱟ, ᱱᱚᱣᱟ ᱚᱠᱛᱚ ᱟᱞᱚᱵᱚᱱ ᱵᱟᱹᱜᱤᱭᱟᱜ ᱢᱟ, ᱟᱞᱚᱵᱚᱱ ᱫᱮᱭᱟ ᱠᱩᱰᱟᱹᱢ ᱢᱟ᱾ ᱛᱚᱵᱮ ᱢᱟ, ᱛᱮᱦᱮᱧ ᱟᱹᱠᱤᱱᱟᱜ ᱠᱟᱛᱷᱟ ᱛᱮᱦᱚᱸ ᱵᱟᱵᱚᱱ ᱪᱟᱞᱟᱜᱼᱟ, ᱤᱧᱟᱹᱜ ᱩᱫᱩᱜ ᱰᱟᱦᱟᱨ ᱛᱮᱦᱚᱸ ᱟᱞᱚᱯᱮ ᱥᱮᱱᱚᱜ ᱛᱟᱵᱚᱱᱟ᱾ ᱟᱯᱮ ᱟᱯᱟᱱ ᱟᱹᱯᱤᱱᱟᱜ ᱩᱭᱦᱟᱹᱨ ᱛᱮ ᱡᱟᱦᱟᱸᱭ ᱱᱟᱯᱟᱭᱟᱭ, ᱡᱟᱦᱟᱸᱭ ᱵᱷᱟᱹᱜᱤᱭᱟᱭ, ᱟᱵᱚ ᱠᱚ ᱞᱟᱹᱜᱤᱫ, ᱥᱟᱱᱟᱢ ᱦᱚᱲ ᱠᱚ ᱞᱟᱹᱜᱤᱫ, ᱚᱱᱠᱟᱱ ᱦᱚᱲ ᱫᱮᱵᱚᱱ ᱵᱟᱪᱷᱚᱱ ᱮᱢᱟ ᱟᱨ ᱵᱷᱳᱴ ᱮᱢ ᱠᱟᱛᱮ ᱵᱚ ᱡᱤᱛᱠᱟᱹᱨ ᱮᱢᱟ᱾ ᱛᱚᱵᱮ ᱡᱤᱛᱠᱟᱹᱨ ᱛᱟᱭᱚᱢ ᱨᱮ ᱟᱵᱚᱣᱟᱜ ᱦᱚᱸ ᱢᱤᱫᱴᱟᱝ ᱟᱣᱟᱡᱽ ᱛᱟᱦᱮᱱ ᱢᱟ, ᱟᱵᱚᱣᱟᱜ ᱢᱤᱫᱴᱟᱝ ᱫᱟᱲᱮ ᱛᱟᱦᱮᱱ ᱢᱟ᱾ ᱡᱟᱦᱟᱸ ᱡᱟᱦᱟᱸ ᱠᱚ ᱱᱮᱛᱟ ᱠᱚ, ᱢᱚᱱᱛᱨᱤ ᱠᱚ ᱟᱵᱚᱣᱟᱜ ᱫᱩᱣᱟᱹᱨ ᱫᱷᱟᱹᱨᱤᱡ, ᱟᱵᱚᱣᱟᱜ ᱡᱟᱸᱜᱟ ᱯᱷᱮᱰ ᱫᱷᱟᱹᱨᱤᱡ ᱦᱮᱡ ᱵᱟᱲᱟ ᱠᱟᱛᱮ ᱦᱟᱱᱠᱟ ᱯᱮᱭᱟᱹᱧ, ᱱᱷᱟᱝᱠᱟ ᱯᱮᱭᱟᱹᱧ ᱠᱚ ᱢᱮᱛᱟᱵᱚᱱ ᱠᱟᱱ ᱫᱚ, ᱛᱚᱵᱮ ᱫᱟᱲᱮ ᱠᱟᱛᱮ ᱟᱵᱚ ᱦᱚᱸᱵᱚ ᱢᱮᱱ ᱫᱟᱲᱮᱭᱟᱠᱚ ᱢᱟ ᱡᱮ ᱦᱟᱱᱠᱟ ᱱᱷᱟᱝᱠᱟᱢ ᱢᱮᱱ ᱞᱮᱫ ᱫᱚ, ᱚᱱᱟᱢ ᱠᱟᱹᱢᱤᱭᱟᱞᱮᱭᱟ ᱪᱮ ᱵᱟᱝᱟ? ᱚᱱᱟᱢ ᱠᱟᱹᱢᱤᱭᱟᱞᱮᱭᱟ ᱪᱮ ᱵᱟᱝᱟ? ᱡᱟᱦᱟᱸᱢ ᱨᱚᱲ ᱞᱮᱫ ᱫᱚ ᱤᱞᱮᱠᱥᱚᱱ ᱢᱟᱲᱟᱝ ᱨᱮ, ᱟᱞᱮᱭᱟᱜ ᱡᱟᱸᱜᱟ ᱯᱷᱮᱰ ᱨᱮ, ᱟᱞᱮᱭᱟᱜ ᱫᱩᱣᱟᱹᱨ ᱥᱟᱢᱱᱟ ᱨᱮ, ᱱᱚᱣᱟ ᱦᱚᱸ ᱟᱵᱚᱣᱟᱜ ᱢᱤᱫᱴᱟᱝ ᱠᱩᱠᱞᱤ ᱨᱮᱱᱟᱜ ᱫᱟᱲᱮ ᱛᱟᱦᱮᱱ ᱫᱚᱨᱠᱟᱨ ᱢᱟ᱾ ᱛᱚᱵᱮ ᱢᱟ, ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱢᱟ ᱟᱯᱮ ᱦᱚᱸ ᱟᱯᱟᱱ ᱟᱹᱯᱤᱱ ᱩᱭᱦᱟᱹᱨ ᱛᱟᱵᱚᱱ ᱯᱮ᱾ ᱟᱨ ᱡᱟᱦᱟᱸᱭ ᱵᱚ ᱢᱚᱱᱮᱭᱟ, ᱵᱮᱥ ᱵᱚ ᱢᱚᱱᱮᱭᱟ, ᱟᱵᱚ ᱥᱟᱱᱟᱢ ᱦᱚᱲ ᱠᱚ ᱞᱟᱹᱜᱤᱫ ᱵᱮᱥᱮ ᱠᱟᱹᱢᱤᱭᱟ, ᱚᱱᱠᱟᱱ ᱦᱚᱲ ᱜᱮ ᱵᱷᱳᱴ ᱵᱚᱱ ᱮᱢᱟ ᱠᱚᱢᱟ, ᱚᱱᱠᱟᱱ ᱠᱚᱜᱮ ᱵᱚ ᱡᱤᱛᱠᱟᱹᱨ ᱠᱚᱢᱟ᱾ ᱛᱚᱵᱮ ᱵᱷᱳᱴ ᱢᱟ ᱢᱮᱱᱟᱜ ᱟᱠᱟᱫ ᱜᱮᱭᱟ, ᱛᱚᱵᱮ ᱟᱵᱚᱣᱟᱜ ᱠᱟᱛᱷᱟ ᱦᱚᱸ ᱵᱟᱝ ᱪᱟᱵᱟ ᱟᱠᱟᱱᱟ᱾ ᱢᱟᱲᱟᱝ ᱥᱮᱫ ᱫᱮ ᱫᱟᱢᱟᱱ ᱠᱟᱛᱷᱟ ᱵᱚ ᱟᱸᱡᱚᱢᱟ, ᱡᱟᱦᱟᱸ ᱫᱚ ᱱᱩᱠᱩ ᱱᱩᱠᱩ ᱜᱚᱢᱠᱮ ᱠᱚᱜᱮ ᱢᱟᱲᱟᱝ ᱚᱠᱛᱚ ᱨᱮ ᱚᱠᱟ ᱞᱮᱠᱟᱱ ᱠᱚ ᱨᱚᱲ ᱞᱮᱜᱼᱟ, ᱚᱠᱟ ᱞᱮᱠᱟ ᱠᱟᱛᱷᱟ ᱠᱚ ᱩᱞᱟᱹ ᱚᱰᱚᱠ ᱞᱮᱜᱼᱟ, ᱟᱨ ᱱᱤᱛᱚᱜ ᱚᱠᱟ ᱞᱮᱠᱟ ᱠᱟᱛᱷᱟ ᱠᱚ ᱩᱞᱟᱹ ᱚᱰᱚᱠᱮᱜᱼᱟ, ᱚᱱᱟ ᱤᱫᱤ ᱠᱟᱛᱮ ᱦᱚᱸ ᱵᱚ ᱵᱤᱥᱤᱰᱤ ᱵᱟᱲᱟ ᱧᱚᱜᱟ, ᱡᱟᱦᱟᱸ ᱫᱚ ᱴᱚᱨᱚᱰᱟᱝ ᱟᱨ ᱵᱟᱝ ᱡᱷᱤᱢᱨᱤ ᱨᱮᱱᱟᱜ ᱪᱟᱨᱮᱡ ᱞᱮᱠᱟ᱾ ᱛᱚᱵᱮ ᱫᱮ ᱢᱟᱲᱟᱝ ᱥᱮᱫ ᱱᱟᱥᱮᱱᱟᱜ ᱟᱸᱡᱚᱢ ᱧᱚᱜ ᱛᱟᱵᱚᱱ ᱯᱮ᱾ कोई भी गांव जाइएगा, हेमंत बाबू का हर घर में योजना देखिएगा। उसको मिटा नहीं सकिएगा। इसका बदान में कपड़ा नहीं, उसको कपड़ा दिया। जिस घर में कभी दिया नहीं जलाया था, उसका दिल में दिया जला के आएगा, वो आप मिटा नहीं सकिएगा। हेमंत बाबू है तो हिम्मत है। देश का प्रधानमंत्री घाटशिला क्षेत्र आ गया, ना वहाँ आदिवासी की बात बोला, ना मजदूर की बात, ना किसान की बात कहा, ना विद्यार्थी के लिए। जी के यहाँ का आदिवासी मूलवासी और मजदूर के साथ अपमान करके चल गया है। अपमान करके चल गया तो चला गया, कहाँ चला गया, किसी को पता नहीं। लेकिन हमें ये पता है, फिर से आया है अपमान करने के लिए अपना देश में। वो खुद नहीं आया, चंपई सोरेन जी आया है आपके भेष में, आपके भेष में। ᱪᱟᱹᱢᱯᱟᱹᱭ ᱥᱚᱨᱮᱱ ᱜᱚᱢᱠᱮ ᱛᱟᱹᱠᱤᱱᱟᱜ ᱠᱟᱛᱷᱟ ᱯᱮ ᱟᱸᱡᱚᱢ ᱠᱮᱫ ᱛᱟᱵᱚᱱᱟ, ᱡᱮ ᱚᱠᱟ ᱞᱮᱠᱟᱱ ᱠᱟᱛᱷᱟ ᱠᱤᱱ ᱨᱚᱲ ᱞᱮᱜᱼᱟ ᱡᱚᱠᱷᱚᱱ ᱡᱮᱮᱢᱮᱢ ᱨᱮ ᱡᱟᱯᱟᱜ ᱠᱟᱛᱮ, ᱡᱮᱮᱢᱮᱢ ᱨᱮ ᱡᱟᱞᱟᱫ ᱠᱟᱛᱮ, ᱡᱮᱮᱢᱮᱢ ᱨᱮ ᱵᱚᱞᱚ ᱠᱟᱛᱮ᱾ ᱢᱮᱱᱠᱷᱟᱱ ᱛᱮᱦᱮᱧ ᱡᱮᱮᱢᱮᱢ ᱠᱷᱚᱱ ᱪᱷᱟᱰᱟ ᱠᱟᱛᱮ ᱚᱠᱟ ᱞᱮᱠᱟᱱ ᱠᱟᱛᱷᱟ ᱠᱤᱱ ᱨᱚᱲᱮᱜᱼᱟ, ᱥᱳᱥᱟᱞ ᱢᱤᱰᱤᱭᱟ ᱨᱮ ᱡᱟᱦᱟᱸ ᱫᱚ ᱦᱮᱞᱠᱟᱣ ᱟᱹᱪᱩᱨᱚᱜ ᱠᱟᱱᱟ, ᱡᱚᱛᱚ ᱜᱮᱵᱚ ᱟᱸᱡᱚᱢᱮᱜᱼᱟ᱾ ᱛᱚᱵᱮ ᱡᱟᱦᱟᱸ ᱠᱟᱛᱷᱟ ᱡᱮᱮᱢᱮᱢ ᱠᱤᱱ ᱨᱚᱲ ᱞᱮᱜᱼᱟ, ᱦᱮᱢᱚᱱᱛ ᱦᱮ ᱛᱚ ᱦᱤᱢᱢᱚᱛ ᱦᱮ, ᱱᱤᱛᱚᱜ ᱵᱤᱡᱮᱯᱤ ᱦᱮ ᱛᱚ ᱯᱟᱣᱟᱨ ᱦᱮ, ᱱᱚᱣᱟ ᱠᱤᱱ ᱢᱮᱱᱮᱜᱼᱟ᱾ ᱵᱟᱹᱠᱤᱱ ᱢᱮᱱ ᱟᱠᱟᱫ ᱨᱮᱦᱚᱸ ᱱᱚᱣᱟ ᱠᱤᱱ ᱢᱮᱱᱮᱜᱼᱟ, ᱢᱮᱱᱟᱠᱤᱱ ᱦᱤᱡᱩᱜ ᱠᱟᱱ ᱥᱚᱢᱚᱭ ᱨᱮ, ᱦᱤᱡᱩᱜ ᱠᱟᱱ ᱚᱠᱛᱚ ᱨᱮ᱾ ᱡᱟᱦᱟᱸ ᱞᱮᱠᱟ ᱠᱤᱱ ᱢᱮᱱ ᱞᱮᱜᱼᱟ, ᱦᱮᱢᱚᱱᱛ ᱵᱟᱹᱵᱩ ᱦᱮ ᱛᱚ ᱦᱤᱢᱚᱱᱛ ᱦᱮ, ᱱᱤᱛᱚᱜ ᱵᱤᱡᱮᱯᱤ ᱦᱮ ᱛᱚ ᱯᱟᱣᱟᱨ ᱦᱮ, ᱯᱟᱣᱟᱨ ᱦᱮ, ᱯᱩᱨᱟᱹ ᱮᱠ ᱱᱚᱢᱵᱚᱨ ᱴᱟᱣᱟᱨ ᱦᱮ, ᱱᱚᱣᱟ ᱠᱤᱱ ᱢᱮᱱᱟ᱾ ᱛᱚᱵᱮ ᱛᱮᱦᱮᱧ ᱡᱟᱦᱟᱸ ᱵᱤᱡᱮᱯᱤ ᱯᱟᱦᱴᱟ ᱥᱮᱫ ᱠᱷᱚᱱ ᱵᱚᱞᱚ ᱠᱟᱛᱮ ᱥᱮᱛᱟ ᱞᱮᱠᱟ ᱠᱚ ᱵᱷᱳᱜᱮᱫ, ᱡᱟᱦᱟᱸ ᱫᱚ ᱟᱹᱠᱤᱱ ᱟᱯᱟ ᱦᱚᱯᱚᱱ ᱠᱤᱱ ᱵᱷᱳᱜᱮᱫ, ᱟᱨ ᱵᱟᱝ ᱵᱟᱵᱩᱞᱟᱞ ᱢᱟᱨᱟᱱᱰᱤ ᱵᱷᱳᱜᱮᱫ᱾ ᱵᱟᱵᱩᱞᱟᱞ ᱢᱟᱨᱟᱱᱰᱤ ᱛᱟᱹᱠᱤᱱᱟᱜ ᱠᱟᱛᱷᱟ ᱢᱟᱵᱚ ᱟᱸᱡᱚᱢ ᱟᱠᱟᱫ ᱜᱮᱭᱟ᱾ ᱟᱵᱚ ᱟᱹᱫᱤᱵᱟᱹᱥᱤ ᱫᱚ ᱡᱚᱛᱚ ᱵᱚ ᱦᱤᱱᱫᱩ ᱠᱟᱱᱟ ᱠᱤᱱ ᱢᱮᱱᱟ, ᱡᱚᱛᱚ ᱠᱚ ᱦᱤᱱᱫᱩ ᱠᱟᱱᱟ ᱢᱮᱱᱛᱮ ᱠᱤᱱ ᱢᱮᱱᱟ᱾ ᱛᱚᱵᱮ ᱱᱩᱠᱤᱱᱟᱜ ᱫᱚᱜᱞᱟᱵᱟᱡᱽ ᱢᱟᱵᱚ ᱵᱟᱲᱟᱭ ᱜᱮᱭᱟ, ᱱᱩᱠᱤᱱᱟᱜ ᱫᱚᱜᱞᱟᱵᱟᱡᱽ ᱠᱟᱛᱷᱟ ᱢᱟᱵᱚ ᱟᱸᱡᱚᱢ ᱟᱠᱟᱫ ᱜᱮᱭᱟ, ᱟᱨ ᱵᱚ ᱩᱨᱩᱢ ᱟᱠᱟᱫ ᱠᱤᱱ ᱜᱮᱭᱟ ᱡᱮ ᱱᱩᱠᱤᱱ ᱫᱚ ᱰᱷᱮᱨ ᱛᱮ ᱫᱚᱜᱞᱟᱵᱟᱡᱽ ᱦᱚᱲ ᱠᱟᱱᱟ ᱠᱤᱱ᱾ ᱚᱱᱟ ᱥᱟᱶᱛᱮ ᱡᱟᱦᱟᱸ ᱫᱚ ᱱᱩᱠᱤᱱ ᱟᱯᱟ ᱦᱚᱯᱚᱱ ᱵᱟᱵᱩᱞᱟᱞ ᱥᱚᱨᱮᱱ ᱟᱨ ᱵᱟᱝ ᱪᱟᱹᱢᱯᱟᱹᱭ ᱥᱚᱨᱮᱱ ᱵᱷᱩ ᱵᱷᱩ ᱠᱤᱱ ᱪᱷᱩᱴᱟᱹᱣ ᱟᱠᱟᱱ ᱫᱚ, ᱦᱮᱭ ᱠᱚᱨᱵᱚ ᱥᱮᱭ ᱠᱚᱨᱵᱚ, ᱡᱟᱦᱟᱸ ᱫᱚ ᱵᱟᱵᱩᱞᱟᱞ ᱥᱚᱨᱮᱱᱮ ᱢᱮᱱᱮᱜᱼᱟ, ᱤᱧ ᱫᱟᱲᱮ ᱞᱮᱱᱠᱷᱟᱱ, ᱤᱧ ᱡᱤᱛᱠᱟᱹᱨ ᱞᱮᱱᱠᱷᱟᱱ ᱱᱚᱜᱼᱚᱭ ᱧᱮᱞᱚᱜ ᱠᱟᱱ ᱡᱟᱦᱟᱸ ᱛᱤᱱᱟᱹᱜ ᱥᱚᱲᱚᱠ ᱠᱚ, ᱡᱟᱦᱟᱸ ᱛᱤᱱᱟᱹᱜ ᱰᱟᱦᱟᱨ ᱠᱚ, ᱡᱟᱦᱟᱸ ᱛᱤᱱᱟᱹᱜ ᱥᱠᱩᱞ ᱟᱥᱲᱟ ᱠᱚ, ᱱᱚᱣᱟ ᱠᱚ ᱱᱟᱯᱟᱭ ᱦᱩᱭᱩᱜᱼᱟ᱾ ᱛᱚᱵᱮ ᱪᱮᱫ ᱩᱱᱠᱤᱱ ᱟᱯᱟ ᱦᱚᱯᱚᱱ ᱪᱟᱹᱢᱯᱟᱹᱭ ᱥᱚᱨᱮᱱ ᱟᱨ ᱵᱟᱵᱩᱞᱟᱞ ᱥᱚᱨᱮᱱ ᱛᱟᱹᱠᱤᱱ ᱫᱚ ᱠᱩᱰᱤ ᱥᱟᱹᱵᱲᱤ ᱜᱚᱜ ᱵᱟᱲᱟ ᱠᱟᱛᱮ ᱦᱚᱨ ᱵᱮᱱᱟᱣ ᱰᱟᱦᱟᱨ ᱵᱮᱱᱟᱣ ᱠᱤᱱ ᱪᱟᱞᱟᱜᱼᱟ? ᱵᱟᱹᱠᱤᱱ ᱪᱟᱞᱟᱜᱼᱟ᱾ ᱟᱵᱚ ᱜᱮ ᱱᱟᱦᱟᱜ ᱵᱚ ᱠᱟᱹᱢᱤᱭᱟ᱾ ᱟᱨ ᱥᱠᱩᱞ ᱨᱮ ᱡᱟᱦᱟᱸ ᱠᱤᱱ ᱢᱮᱱᱮᱜᱼᱟ, ᱢᱟᱪᱮᱫ ᱠᱚ ᱢᱟᱥᱴᱟᱨ ᱠᱚ ᱱᱟᱯᱟᱭ ᱛᱮ ᱥᱠᱩᱞ ᱪᱟᱞᱟᱜ ᱢᱟ, ᱱᱚᱣᱟ ᱠᱤᱱ ᱢᱮᱱᱮᱫ ᱫᱚ, ᱪᱮᱫ ᱢᱟᱥᱴᱟᱨ ᱠᱚ ᱱᱟᱦᱟᱜ ᱠᱤᱱ ᱦᱚᱨᱦᱚ ᱠᱟᱠᱚᱣᱟ, ᱢᱟ ᱯᱟᱲᱦᱟᱣ ᱠᱚᱯᱮ, ᱵᱮᱥ ᱴᱷᱤᱠ ᱯᱟᱲᱦᱟᱣ ᱠᱚᱯᱮ, ᱱᱚᱣᱟ ᱠᱤᱱ ᱢᱮᱱᱟ? ᱵᱟᱹᱠᱤᱱ ᱢᱮᱱᱟ᱾ ᱡᱮᱮᱢᱮᱢ ᱨᱮ ᱵᱚᱞᱚ ᱠᱟᱛᱮ ᱡᱚᱠᱷᱚᱱ, ᱡᱮᱮᱢᱮᱢ ᱨᱮ ᱛᱟᱦᱮᱸ ᱠᱟᱛᱮ ᱡᱚᱠᱷᱚᱱ, ᱡᱮᱮᱢᱮᱢ ᱨᱮ ᱡᱟᱯᱟᱜ ᱡᱟᱞᱟᱫ ᱠᱟᱛᱮ ᱡᱚᱠᱷᱚᱱ ᱡᱮᱮᱢᱮᱢᱟᱜ ᱵᱤᱨᱳᱫᱷ ᱵᱟᱹᱠᱤᱱ ᱠᱟᱹᱢᱤ ᱞᱮᱜᱼᱟ, ᱡᱮᱮᱢᱮᱢᱟᱜ ᱵᱟᱹᱲᱤᱡ ᱵᱟᱹᱠᱤᱱ ᱵᱤᱨᱳᱫᱷ ᱞᱮᱜᱼᱟ, ᱟᱨ ᱱᱩᱠᱤᱱ ᱵᱤᱡᱮᱯᱤ ᱨᱮ ᱵᱚᱞᱚ ᱠᱟᱛᱮ ᱵᱤᱡᱮᱯᱤ ᱡᱩᱫᱤ ᱵᱟᱹᱲᱤᱡ ᱮ ᱠᱟᱹᱢᱤ ᱠᱷᱟᱱ ᱵᱤᱨᱳᱫᱷ ᱟᱹᱠᱤᱱ? ᱵᱟᱹᱠᱤᱱ ᱵᱤᱨᱳᱫᱷᱟ᱾ ᱡᱮᱮᱢᱮᱢ ᱨᱮ ᱡᱚᱠᱷᱚᱱ ᱠᱤᱱ ᱛᱟᱦᱮᱸ ᱞᱮᱱᱟ, ᱵᱤᱡᱮᱯᱤ ᱦᱟᱱᱠᱟᱱ ᱜᱮᱭᱟᱭ, ᱱᱷᱟᱝᱠᱟᱱ ᱜᱮᱭᱟᱭ, ᱢᱳᱫᱤ ᱥᱚᱨᱠᱟᱨ ᱦᱮᱡ ᱞᱮᱱᱟ, ᱱᱷᱟᱝᱠᱟ ᱱᱟᱝᱠᱟ, ᱦᱟᱱᱟ ᱵᱟᱭ ᱨᱚᱲ ᱞᱮᱜᱼᱟ, ᱱᱚᱣᱟ ᱵᱟᱭ ᱨᱚᱲ ᱞᱮᱜᱼᱟ, ᱱᱚᱣᱟ ᱠᱤᱱ ᱢᱮᱱᱮᱜᱼᱟ᱾ ᱢᱮᱱᱠᱷᱟᱱ ᱱᱤᱛᱚᱜ ᱫᱚ ᱚᱱᱟ ᱠᱟᱛᱷᱟ ᱵᱟᱹᱠᱤᱱ ᱨᱚᱲᱟ᱾ ᱪᱮᱫᱟᱜ ᱥᱮ ᱵᱤᱡᱮᱯᱤ ᱨᱮᱠᱤᱱ ᱵᱚᱞᱚ ᱟᱠᱟᱱᱟ᱾ ᱟᱨ ᱵᱤᱡᱮᱯᱤ ᱨᱮ ᱵᱚᱞᱚ ᱠᱟᱛᱮ ᱡᱩᱫᱤ ᱠᱤᱱ ᱨᱚᱲᱟ, ᱮᱱᱠᱷᱟᱱ ᱚᱱᱟ ᱯᱟᱨᱴᱤ ᱥᱮᱫ ᱠᱷᱚᱱ ᱟᱹᱠᱤᱱ ᱠᱚ ᱵᱤᱨᱳᱫᱷ ᱠᱤᱱᱟ, ᱵᱚᱦᱤଷ୍ᱠᱟᱨ ᱠᱤᱱᱟ ᱠᱚ, ᱚᱰᱚᱠ ᱵᱟᱦᱮᱨ ᱠᱤᱱᱟ ᱠᱚ᱾ ᱚᱱᱟ ᱢᱮᱱᱛᱮ ᱡᱮᱮᱢᱮᱢ ᱨᱮ ᱛᱟᱦᱮᱸ ᱠᱟᱛᱮ ᱦᱚᱸ ᱡᱩᱫᱤ ᱱᱚᱣᱟ ᱠᱟᱛᱷᱟ ᱠᱚᱠᱤᱱ ᱨᱚᱲ ᱠᱮᱭᱟ, ᱵᱟᱹᱲᱤᱡ ᱯᱨᱚᱛᱤ ᱵᱤᱨᱳᱫᱷ ᱦᱩᱭ ᱠᱚᱜᱼᱟ, ᱮᱱᱠᱷᱟᱱ ᱡᱮᱮᱢᱮᱢ ᱟᱵᱚ ᱞᱟᱹᱜᱤᱫ ᱱᱟᱯᱟᱭᱮ ᱠᱟᱹᱢᱤ ᱠᱮᱭᱟ᱾ ᱢᱮᱱᱠᱷᱟᱱ ᱩᱱ ᱚᱠᱛᱚ ᱧᱮᱞ ᱠᱟᱛᱮ ᱦᱚᱸ ᱠᱟᱬᱟ ᱠᱟᱹᱬᱤ ᱠᱚ ᱞᱮᱠᱟ, ᱟᱸᱡᱚᱢ ᱠᱟᱛᱮ ᱦᱚᱸ ᱠᱟᱞᱟ ᱠᱚᱝᱠᱟ ᱠᱚ ᱞᱮᱠᱟ, ᱟᱨ ᱴᱷᱤᱠᱟᱹ ᱠᱟᱛᱮ ᱨᱮᱦᱚᱸ ᱠᱚᱠᱞᱚ ᱛᱷᱚᱛᱞᱚ ᱵᱚᱠᱟ ᱞᱮᱠᱟ᱾ ᱛᱚᱵᱮ ᱱᱚᱣᱟ ᱫᱚ ᱵᱟᱭ ᱥᱚᱢᱵᱷᱚᱵ ᱠᱟᱱᱟ ᱟᱨ ᱵᱟᱭ ᱥᱚᱢᱵᱷᱚᱵᱟ᱾ ᱛᱚᱵᱮ ᱡᱟᱦᱟᱸᱭ ᱢᱮᱱᱮᱫ ᱫᱚ ᱵᱟᱵᱩᱞᱟᱞ ᱥᱚᱨᱮᱱ, ᱤᱧ ᱫᱟᱲᱮ ᱞᱮᱱᱠᱷᱟᱱ, ᱡᱤᱛᱠᱟᱹᱨ ᱞᱮᱱᱠᱷᱟᱱ ᱦᱚᱨ ᱰᱟᱦᱟᱨ ᱨᱤᱧ ᱪᱚᱠᱪᱚᱠᱟ, ᱯᱩᱨᱟᱹ ᱥᱴᱤᱞ ᱛᱷᱟᱹᱨᱤ ᱞᱮᱠᱟᱧ ᱪᱤᱠᱟᱹᱬᱟ, ᱛᱚᱵᱮ ᱱᱤᱛᱚᱜ ᱟᱡᱟᱜ ᱟᱹᱛᱩ ᱮᱨᱤᱭᱟ ᱨᱮ ᱪᱮᱫ ᱨᱚᱰ ᱨᱟᱥᱛᱟ ᱴᱷᱤᱠᱟᱹᱬ ᱢᱮᱱᱟᱜ ᱟᱠᱟᱫ ᱛᱮ, ᱱᱟᱯᱟᱭ ᱢᱮᱱᱟᱜ ᱟᱠᱟᱫ ᱛᱮ? ᱵᱟᱹᱱᱩᱜᱼᱟ ᱯᱟᱞᱮᱱ ᱪᱮ? ᱢᱟ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱚᱱᱟ ᱮᱨᱤᱭᱟ ᱨᱮ ᱡᱟᱦᱟᱸ ᱛᱤᱱᱟᱹᱜ ᱜᱮ ᱜᱚᱢᱠᱮ ᱠᱚ ᱢᱮᱱᱟᱜ ᱟᱠᱟᱫ ᱯᱮ ᱛᱟᱵᱚᱱᱟ, ᱤᱧ ᱨᱮᱱ ᱦᱩᱰᱤᱧ ᱢᱟᱨᱟᱝ ᱵᱚᱭᱦᱟ ᱢᱤᱥᱤ ᱠᱚ ᱢᱮᱱᱟᱜ ᱟᱠᱟᱫ ᱯᱮ ᱛᱟᱵᱚᱱᱟ, ᱜᱟᱛᱮ ᱠᱚ ᱢᱮᱱᱟᱜ ᱟᱠᱟᱫ ᱯᱮᱭᱟ, ᱢᱟ ᱪᱟᱹᱢᱯᱟᱹᱭ ᱥᱚᱨᱮᱱ ᱜᱚᱢᱠᱮ ᱛᱟᱹᱠᱤᱱᱟᱜ ᱟᱹᱛᱩ ᱮᱨᱤᱭᱟ ᱨᱮ ᱡᱟᱦᱟᱸ ᱛᱤᱱᱟᱹᱜ ᱜᱮ ᱨᱚᱰ ᱨᱟᱥᱛᱟ ᱪᱤᱠᱟᱹᱬ ᱢᱮᱱᱟᱜᱼᱟ ᱠᱤ? ᱢᱮᱱᱟᱜ ᱠᱷᱟᱱ ᱭᱮᱥ, ᱦᱳᱭ ᱢᱮᱱ ᱯᱮ, ᱟᱨ ᱵᱟᱝᱠᱷᱟᱱ ᱫᱚ ᱵᱟᱹᱱᱩᱜᱼᱟ ᱜᱚᱢᱠᱮ ᱢᱮᱱᱛᱮ ᱢᱮᱱ ᱛᱟᱵᱚᱱ ᱯᱮ᱾ ᱛᱚᱵᱮ ᱡᱮᱮᱢᱮᱢ ᱨᱮ ᱛᱟᱦᱮᱸ ᱠᱟᱛᱮ, ᱵᱤᱡᱮᱯᱤ ᱨᱮ ᱵᱚᱞᱚ ᱠᱟᱛᱮ, ᱟᱨ ᱵᱟᱝᱠᱷᱟᱱ ᱟᱢ ᱤᱱᱥᱟᱱ ᱵᱮᱱᱟᱣ ᱠᱟᱛᱮ ᱡᱩᱫᱤ ᱵᱚ ᱟᱥᱟᱭᱟ ᱥᱟᱶᱛᱟ ᱞᱟᱹᱜᱤᱫ, ᱥᱚᱢᱟᱡᱽ ᱞᱟᱹᱜᱤᱫ, ᱡᱟᱹᱛ ᱞᱟᱹᱜᱤᱫ, ᱫᱷᱚᱨᱚᱢ ᱞᱟᱹᱜᱤᱫ, ᱟᱵᱚ ᱦᱚᱲ ᱦᱚᱯᱚᱱ ᱞᱟᱹᱜᱤᱫ, ᱡᱚᱛᱚ ᱞᱟᱹᱜᱤᱫ ᱵᱚ ᱠᱟᱹᱢᱤ ᱫᱟᱲᱮᱭᱟᱜᱼᱟ᱾ ᱢᱮᱱᱠᱷᱟᱱ ᱛᱮᱦᱮᱧ ᱡᱟ ᱦᱟᱹᱱᱤ ᱵᱤᱨᱳᱫᱷ ᱨᱮ ᱱᱟᱹᱭ ᱵᱤᱨᱳᱫᱷ ᱨᱮ ᱵᱟᱨ ᱠᱟᱛᱷᱟ ᱵᱚ ᱩᱞᱟᱹ ᱚᱰᱚᱠᱮᱜᱼᱟ, ᱦᱟᱹᱱᱤ ᱤᱫᱤ ᱠᱟᱛᱮᱢ ᱚᱯᱛᱟᱭᱮᱜᱼᱟ, ᱱᱟᱹᱭ ᱤᱫᱤ ᱠᱟᱛᱮᱢ ᱚᱯᱛᱟᱭᱮᱜᱼᱟ, ᱚᱯᱛᱟ ᱚᱯᱛᱟ ᱛᱮᱜᱮ ᱟᱵᱚ ᱫᱚ ᱦᱚᱲ ᱵᱚᱱ ᱦᱟᱹᱴᱤᱧ ᱪᱟᱵᱟᱜ ᱠᱟᱱᱟ᱾ ᱛᱮᱦᱮᱧ ᱫᱚ ᱡᱮᱮᱢᱮᱢ ᱦᱚᱸ ᱠᱮᱴᱮᱡ ᱛᱟᱦᱮᱸ ᱠᱚᱜᱼᱟ, ᱡᱮᱮᱢᱮᱢ ᱦᱚᱸ ᱵᱩᱜᱤ ᱵᱷᱟᱹᱜᱤ ᱠᱟᱹᱢᱤ ᱠᱮᱭᱟᱭ᱾ ᱢᱮᱱᱠᱷᱟᱱ ᱟᱵᱚ ᱡᱟᱦᱟᱸ ᱛᱤᱱᱟᱹᱜ ᱜᱮ ᱡᱮᱮᱢᱮᱢ ᱨᱮᱵᱚ ᱡᱟᱞᱟᱫ ᱟᱠᱟᱱ ᱫᱚ, ᱚᱠᱚᱭ ᱦᱚᱸ ᱚᱱᱟ ᱤᱫᱤ ᱛᱮ ᱵᱤᱨᱳᱫᱷ ᱵᱟᱹᱱᱩᱜ ᱟᱠᱟᱫ ᱵᱚᱱᱟ᱾ ᱱᱤᱡᱮᱨᱟᱜ ᱯᱟᱨᱴᱤ ᱨᱮ ᱵᱟᱹᱲᱤᱡ ᱢᱮᱱᱟᱜ ᱟᱠᱟᱫ ᱨᱮᱦᱚᱸ, ᱱᱚᱜᱼᱚ ᱱᱚᱝᱠᱟ ᱥᱤᱥᱴᱮᱢ ᱟᱵᱚ ᱫᱚ᱾ ᱧᱮᱞ ᱠᱟᱛᱮ ᱦᱚᱸ ᱵᱟᱹᱧ ᱧᱮᱞ ᱟᱠᱟᱫᱼᱟ, ᱟᱸᱡᱚᱢ ᱠᱟᱛᱮ ᱦᱚᱸ ᱵᱟᱹᱧ ᱟᱸᱡᱚᱢ ᱟᱠᱟᱫᱼᱟ᱾ ᱱᱚᱜᱼᱚ ᱱᱚᱝᱠᱟ ᱥᱤᱥᱴᱮᱢ ᱟᱠᱟᱱᱟ᱾ ᱛᱚᱵᱮ ᱚᱱᱟᱛᱤᱧ ᱢᱮᱱᱟ, ᱫᱮ ᱱᱚᱝᱠᱟᱱᱤᱡ ᱥᱚᱨᱠᱟᱨ ᱵᱚ ᱵᱟᱪᱷᱟᱣᱮ ᱢᱟ, ᱱᱚᱝᱠᱟᱱᱤᱡ ᱥᱚᱨᱠᱟᱨ ᱵᱚ ᱡᱤᱛᱟᱹᱣᱮ ᱢᱟ, ᱡᱟᱦᱟᱸᱛᱮ ᱟᱯᱱᱟᱨ ᱦᱚᱲᱤᱡ ᱮ ᱛᱟᱦᱮᱸ ᱠᱚᱜ ᱢᱟ, ᱟᱯᱱᱟᱨ ᱦᱚᱲᱮ ᱛᱟᱦᱮᱸ ᱠᱚᱜ ᱢᱟ᱾ ᱛᱚᱵᱮ ᱤᱧ ᱫᱚ ᱱᱚᱣᱟ ᱜᱤᱧ ᱢᱮᱱ ᱛᱟᱵᱚᱱᱟ, ᱡᱮᱮᱢᱮᱢ ᱮ ᱵᱮᱥ ᱜᱮᱭᱟ, ᱡᱮᱮᱢᱮᱢ ᱮ ᱵᱷᱟᱹᱜᱤ ᱜᱮᱭᱟ, ᱡᱮᱮᱢᱮᱢ ᱟᱵᱚ ᱟᱹᱰᱤ ᱫᱤᱱ ᱠᱷᱚᱱ ᱵᱚ ᱮᱢ ᱟᱹᱜᱩ ᱟᱠᱟᱫᱮᱭᱟ, ᱱᱩᱭ ᱦᱚᱸ ᱮᱢ ᱫᱚᱨᱠᱟᱨ ᱠᱟᱱ ᱜᱮᱭᱟ᱾ ᱵᱤᱡᱮᱯᱤ ᱨᱮ ᱵᱚ ᱵᱚᱞᱚ ᱟᱠᱟᱱᱟ, ᱩᱱᱤ ᱦᱚᱸ ᱫᱮ ᱮᱢᱟᱭ ᱢᱟᱜᱮ᱾ ᱡᱟᱦᱟᱸᱭ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱩᱱᱠᱩ ᱡᱚᱛᱚ ᱦᱚᱲ ᱵᱚᱱ ᱮᱢᱟ ᱠᱚᱢᱟ, ᱡᱚᱛᱚ ᱦᱚᱲ ᱵᱚᱱ ᱫᱟᱲᱮ ᱠᱚᱢᱟ, ᱛᱚᱵᱮ ᱱᱚᱣᱟ ᱥᱚᱢᱵᱷᱚᱵ ᱵᱟᱹᱱᱩᱜ ᱟᱠᱟᱫᱼᱟ᱾ ᱮᱱᱛᱮ ᱨᱮᱦᱚᱸ ᱫᱮ ᱱᱚᱝᱠᱟᱱᱤᱡ ᱵᱚ ᱵᱟᱪᱷᱟᱣᱮ ᱢᱟ, ᱱᱚᱝᱠᱟᱱᱤᱡ ᱵᱚ ᱫᱟᱲᱮᱭᱟᱭ ᱢᱟ, ᱡᱟᱦᱟᱸᱛᱮ ᱟᱵᱚ ᱡᱚᱛᱚ ᱦᱚᱲ ᱱᱟᱯᱟᱭ ᱰᱟᱦᱟᱨᱮ ᱩᱫᱩᱜ ᱟᱵᱚᱱ ᱢᱟ, ᱟᱵᱚᱣᱟᱜ ᱨᱮᱸᱜᱮᱡ ᱛᱮᱛᱟᱝ ᱫᱩᱠ ᱠᱚᱥᱴᱚᱭ ᱵᱩᱡᱷᱟᱹᱣ ᱫᱟᱲᱮᱭᱟᱜᱼᱟ᱾ ᱛᱚᱵᱮ ᱱᱩᱭ ᱪᱟᱹᱢᱯᱟᱹᱭ ᱥᱚᱨᱮᱱ ᱜᱚᱢᱠᱮ ᱛᱟᱹᱠᱤᱱᱟᱜ ᱠᱟᱛᱷᱟ ᱠᱚ ᱟᱸᱡᱚᱢ ᱵᱟᱲᱟ ᱠᱟᱛᱮ ᱚᱠᱚᱭ ᱠᱚ ᱚᱠᱟ ᱞᱮᱠᱟ ᱯᱮ ᱵᱩᱡᱷᱟᱹᱣ ᱛᱟᱵᱚᱱᱟ? ᱛᱚᱵᱮ ᱤᱧ ᱫᱚ ᱰᱟᱣᱩᱴ ᱰᱟᱣᱩᱴ ᱜᱤᱧ ᱵᱩᱡᱷᱟᱹᱣᱮᱫ ᱛᱟᱵᱚᱱᱟ, ᱰᱟᱣᱩᱴ ᱰᱟᱣᱩᱴ ᱜᱤᱧ ᱵᱩᱡᱷᱟᱹᱣᱮᱫ ᱛᱟᱵᱚᱱᱟ᱾ ᱱᱩᱠᱤᱱ ᱡᱚᱠᱷᱚᱱ ᱡᱮᱢᱮᱢ ᱨᱮᱠᱤᱱ ᱛᱟᱦᱮᱸ ᱠᱟᱱᱟ, ᱪᱟᱹᱢᱯᱟᱹᱭ ᱥᱚᱨᱮᱱ ᱜᱚᱢᱠᱮ ᱛᱟᱹᱠᱤᱱ ᱥᱮᱢ ᱱᱚᱣᱟ ᱰᱟᱭᱞᱚᱜ ᱜᱮ, ᱥᱮᱢ ᱱᱚᱣᱟ ᱞᱮᱠᱟᱱ ᱩᱭᱦᱟᱹᱨ ᱜᱮ, ᱥᱮᱢ ᱱᱚᱣᱟ ᱞᱮᱠᱟᱱ ᱠᱟᱛᱷᱟ ᱠᱤᱱ ᱩᱞᱟᱹ ᱚᱰᱚᱠ ᱞᱮᱜᱼᱟ᱾ ᱢᱮᱱᱠᱷᱟᱱ ᱩᱱ ᱡᱚᱦᱚᱜ ᱩᱠᱩᱨ ᱠᱤᱱ ᱜᱮᱞᱮ ᱵᱤᱞᱤ ᱦᱚᱪᱚ ᱞᱮᱜᱼᱟ? ᱢᱮᱱᱠᱷᱟᱱ ᱛᱮᱦᱮᱧ ᱵᱤᱡᱮᱯᱤ ᱨᱮ ᱵᱚᱞᱚ ᱠᱟᱛᱮ ᱱᱚᱣᱟ ᱠᱤᱱ ᱠᱟᱹᱢᱤᱭᱟ? ᱠᱟᱹᱢᱤ ᱫᱟᱲᱮᱭᱟᱜᱼᱟ ᱠᱤᱱ? ᱵᱟᱝᱟ᱾ ᱠᱷᱟᱹᱞᱤ ᱱᱚᱣᱟ ᱫᱚ ᱵᱷᱟᱹᱲᱩᱣᱟᱹᱜᱤᱨᱤ, ᱱᱮᱛᱟᱜᱤᱨᱤ, ᱱᱚᱣᱟ ᱫᱚ ᱯᱟᱨᱴᱤ ᱨᱮᱱᱟᱜ ᱯᱚᱞᱤᱴᱤᱠᱥ ᱠᱟᱱᱟ᱾ ᱱᱤᱛᱚᱜ ᱡᱩᱫᱤ ᱡᱮᱢᱮᱢ ᱵᱟᱹᱜᱤ ᱠᱟᱛᱮ ᱵᱤᱡᱮᱯᱤ ᱨᱮᱠᱤᱱ ᱵᱚᱞᱚ ᱟᱠᱟᱱᱟ, ᱵᱤᱡᱮᱯᱤ ᱨᱮ ᱱᱚᱝᱠᱟ ᱥᱮᱛᱟ ᱞᱮᱠᱟ ᱠᱤᱱ ᱵᱷᱳᱜᱮᱭᱟ, ᱟᱨ ᱱᱚᱣᱟ ᱵᱷᱳᱜᱽ ᱡᱩᱫᱤ ᱫᱟᱢ ᱜᱮᱭᱟ, ᱫᱟᱲᱮ ᱜᱮᱭᱟ, ᱥᱟᱹᱨᱤᱜᱮ ᱟᱹᱰᱤ ᱥᱟᱹᱨᱤᱭᱟᱱᱟᱜ ᱜᱮᱭᱟ, ᱛᱚᱵᱮ ᱪᱚᱴ ᱨᱮ ᱪᱮᱛᱟᱱ ᱞᱮᱵᱮᱞ ᱨᱮ ᱢᱮᱱᱟᱜ ᱟᱠᱟᱫ ᱠᱤᱱᱟ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱟᱹᱠᱤᱱ᱾ ᱛᱚᱵᱮ ᱩᱱᱠᱤᱱ ᱪᱮᱫᱟᱜ ᱟᱵᱚ ᱥᱟᱱᱟᱢ ᱦᱚᱲ ᱠᱚ ᱞᱟᱹᱜᱤᱫ ᱵᱟᱹᱠᱤᱱ ᱩᱭᱦᱟᱹᱨᱮᱜᱼᱟ? ᱪᱮᱫᱟᱜ ᱵᱟᱹᱠᱤᱱ ᱪᱤᱱᱛᱟᱹᱭᱮᱜᱼᱟ ᱟᱵᱚ ᱟᱹᱫᱤᱵᱟᱹᱥᱤ ᱦᱚᱲ ᱦᱚᱯᱚᱱ ᱞᱟᱹᱜᱤᱫ? ᱱᱤᱛᱚᱜ ᱵᱷᱳᱨ ᱪᱮᱫᱟᱜ ᱥᱟᱨᱱᱟ ᱫᱷᱚᱨᱚᱢ ᱠᱚᱞᱚᱢ ᱠᱳᱰ ᱵᱟᱵᱚᱱ ᱧᱟᱢ ᱟᱠᱟᱫᱼᱟ? ᱱᱤᱛᱚᱜ ᱫᱷᱟᱹᱨᱤᱡ ᱪᱮᱫᱟᱜ ᱟᱵᱚᱣᱟᱜ ᱡᱟᱦᱟᱸ ᱛᱤᱱᱟᱹᱜ ᱟᱥᱟ, ᱡᱟᱦᱟᱸ ᱛᱤᱱᱟᱹᱜ ᱢᱟᱝ, ᱡᱟᱦᱟᱸ ᱛᱤᱱᱟᱹᱜ ᱠᱩᱠᱢᱩ ᱢᱮᱱᱟᱜ ᱟᱠᱟᱫ ᱫᱚ ᱪᱮᱫᱟᱜ ᱵᱟᱝ ᱯᱩᱨᱟᱹᱜ ᱠᱟᱱᱟ? ᱛᱚᱵᱮ ᱱᱚᱣᱟ ᱫᱚ ᱯᱟᱨᱴᱤ ᱯᱚᱞᱤᱴᱤᱠᱥ, ᱱᱚᱣᱟ ᱫᱚ ᱵᱷᱩᱜ ᱜᱤᱰᱤ, ᱵᱷᱟᱥᱚᱱ ᱜᱤᱰᱤ, ᱨᱚᱲ ᱜᱤᱰᱤ, ᱩᱞᱟᱹ ᱜᱤᱰᱤ᱾ ᱚᱠᱚᱭ ᱱᱚᱝᱠᱟᱱᱟᱜ ᱠᱟᱛᱷᱟ ᱵᱟᱭ ᱨᱚᱲ ᱫᱟᱲᱮᱭᱟᱜᱼᱟ? ᱚᱠᱚᱭ ᱱᱚᱝᱠᱟᱱᱟᱜ ᱠᱟᱛᱷᱟ ᱵᱟᱭ ᱩᱞᱟᱹ ᱚᱰᱚᱠ ᱫᱟᱲᱮᱭᱟᱜᱼᱟ? ᱚᱠᱚᱭ ᱱᱚᱝᱠᱟᱱᱟᱜ ᱠᱟᱛᱷᱟ ᱵᱟᱭ ᱵᱷᱟᱥᱚᱱ ᱫᱟᱲᱮᱭᱟᱜᱼᱟ? ᱱᱚᱝᱠᱟᱱᱟᱜ ᱠᱟᱛᱷᱟ ᱠᱚᱢᱟ ᱟᱵᱚ ᱟᱢ ᱤᱱᱥᱟᱱ ᱡᱚᱛᱚ ᱦᱚᱲ ᱜᱮᱵᱚ ᱵᱷᱟᱥᱚᱱ ᱫᱟᱲᱮᱭᱟᱜᱼᱟ, ᱡᱚᱛᱚ ᱦᱚᱲ ᱜᱮᱵᱚ ᱩᱞᱟᱹ ᱚᱰᱚᱠ ᱫᱟᱲᱮᱭᱟᱜᱼᱟ, ᱡᱚᱛᱚ ᱦᱚᱲ ᱜᱮᱵᱚ ᱨᱚᱲ ᱫᱟᱲᱮᱭᱟᱜᱼᱟ᱾ ᱛᱚᱵᱮ ᱡᱟᱦᱟᱸ ᱪᱟᱹᱢᱯᱟᱹᱭ ᱥᱚᱨᱮᱱ ᱜᱚᱢᱠᱮ ᱛᱟᱹᱠᱤᱱ ᱡᱮᱢᱮᱢ ᱨᱮᱠᱤᱱ ᱛᱟᱦᱮᱸ ᱠᱟᱱᱟ, ᱩᱱ ᱡᱚᱦᱚᱜ ᱜᱮ ᱱᱟᱯᱟᱭ ᱵᱩᱜᱤ ᱵᱷᱟᱹᱜᱤ ᱫᱚᱠᱤᱱ ᱛᱟᱦᱮᱸ ᱠᱟᱱᱟ᱾ ᱢᱮᱱᱠᱷᱟᱱ ᱛᱮᱦᱮᱧ ᱡᱮᱢᱮᱢ ᱪᱷᱟᱰᱟ ᱠᱟᱛᱮ ᱡᱟᱦᱟᱸ ᱵᱤᱡᱮᱯᱤ ᱨᱮᱠᱤᱱ ᱵᱚᱞᱚᱭᱮᱱ ᱫᱚ, ᱛᱟᱹᱦᱩ ᱛᱮᱫ ᱠᱤᱱ ᱵᱟᱞᱚᱜ ᱩᱛᱟᱹᱨ ᱟᱠᱟᱱᱟ᱾ ᱟᱨ ᱱᱚᱝᱠᱟᱱ ᱵᱟᱞᱚᱜ ᱟᱠᱟᱱ ᱦᱚᱲ ᱟᱵᱚ ᱦᱚᱲ ᱦᱚᱯᱚᱱ ᱞᱟᱹᱜᱤᱫ ᱪᱮᱫ ᱮ ᱪᱤᱱᱛᱟᱹᱭᱟ? ᱛᱤᱥ ᱮ ᱩᱭᱦᱟᱹᱨᱟ? ᱛᱤᱥ ᱦᱚᱸ ᱵᱟᱝᱟ, ᱛᱤᱥ ᱦᱚᱸ ᱵᱟᱝᱟ᱾ ᱱᱩᱠᱤᱱ ᱢᱟ ᱦᱮᱢᱚᱱᱛ ᱥᱚᱨᱮᱱ ᱜᱚᱢᱠᱮ ᱛᱟᱹᱠᱤᱱ ᱴᱷᱮᱱ ᱠᱷᱚᱱ ᱠᱤᱱ ᱢᱟᱨᱟᱝ ᱜᱮᱭᱟ᱾ ᱱᱩᱠᱤᱱ ᱢᱟ ᱦᱮᱢᱚᱱᱛ ᱥᱚᱨᱮᱱ ᱜᱚᱢᱠᱮ ᱛᱟᱹᱠᱤᱱ ᱴᱷᱮᱱ ᱠᱷᱚᱱ ᱩᱭᱦᱟᱹᱨ, ᱫᱤᱥᱟᱹ, ᱵᱩᱫᱷᱤ ᱢᱮᱱᱟᱜ ᱟᱠᱟᱫ ᱛᱟᱹᱠᱤᱱᱟ᱾ ᱢᱮᱱᱠᱷᱟᱱ ᱛᱮᱦᱮᱧ ᱱᱚᱝᱠᱟᱱ ᱩᱭᱦᱟᱹᱨᱟᱱ ᱦᱚᱲ, ᱱᱚᱝᱠᱟᱱ ᱵᱩᱫᱷᱤᱭᱟᱱ ᱦᱚᱲ ᱮᱴᱟᱜ ᱥᱮᱫ ᱠᱚ ᱜᱚᱭᱚᱱ ᱤᱫᱤ ᱞᱮᱱᱠᱷᱟᱱ ᱟᱵᱚ ᱦᱚᱲ ᱦᱚᱯᱚᱱ ᱞᱟᱹᱜᱤᱫ ᱠᱤᱱ ᱪᱤᱱᱛᱟᱹᱭᱟ? ᱵᱟᱹᱠᱤᱱ ᱪᱤᱱᱛᱟᱹᱭᱟ᱾ ᱠᱷᱟᱹᱞᱤ ᱱᱚᱣᱟ ᱫᱚ ᱨᱚᱲ ᱜᱤᱰᱤ, ᱵᱷᱟᱥᱚᱱ ᱜᱤᱰᱤ, ᱚᱱᱛᱚᱨ ᱠᱷᱚᱱ ᱩᱞᱟᱹ ᱚᱰᱚᱠ ᱜᱤᱰᱤ᱾ ᱚᱱᱟ ᱪᱷᱟᱲᱟ ᱟᱨ ᱪᱮᱫ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱥᱟᱹᱨᱤᱜᱮ ᱱᱩᱠᱤᱱ ᱡᱩᱫᱤ ᱠᱤᱱ ᱩᱭᱦᱟᱹᱨ ᱞᱮᱠᱷᱟᱱ, ᱟᱹᱠᱤᱱ ᱡᱮᱮᱢᱮᱢ ᱨᱮ ᱛᱟᱦᱮᱸ ᱠᱟᱛᱮ ᱦᱚᱸ ᱥᱟᱶᱛᱟ ᱞᱟᱹᱜᱤᱫ, ᱥᱚᱢᱟᱡᱽ ᱞᱟᱹᱜᱤᱫ, ᱡᱟᱹᱛᱤ ᱞᱟᱹᱜᱤᱫ, ᱫᱷᱚᱨᱚᱢ ᱞᱟᱹᱜᱤᱫ, ᱟᱵᱚ ᱦᱚᱲ ᱦᱚᱯᱚᱱ ᱞᱟᱹᱜᱤᱫ ᱱᱟᱯᱟᱭ ᱩᱭᱦᱟᱹᱨ, ᱱᱟᱯᱟᱭ ᱵᱤᱪᱟᱹᱨ ᱦᱚᱸᱠᱤᱱ ᱥᱟᱢᱟᱝ ᱠᱮᱭᱟ᱾ ᱢᱮᱱᱠᱷᱟᱱ ᱛᱮᱦᱮᱧ ᱮᱠᱡᱟᱢᱯᱚᱞ, ᱡᱟᱦᱟᱸᱭᱟᱜ ᱚᱲᱟᱜ ᱫᱩᱣᱟᱹᱨ ᱨᱮ ᱡᱩᱫᱤ ᱡᱟᱦᱟᱸᱭ ᱦᱚᱲᱮ ᱤᱡ ᱦᱚᱴᱚ ᱟᱢᱟ, ᱮᱱᱠᱷᱟᱱ ᱟᱢ ᱫᱚ ᱚᱲᱟᱜ ᱵᱟᱹᱜᱤ ᱠᱟᱛᱮᱢ ᱩᱴᱷᱟᱹᱜᱼᱟ? ᱚᱲᱟᱜ ᱵᱟᱹᱜᱤ ᱠᱟᱛᱮᱢ ᱧᱤᱨᱟ? ᱟᱨᱮ, ᱡᱟᱦᱟᱸ ᱤᱡ ᱠᱟᱱᱟ, ᱡᱟᱦᱟᱸᱭ ᱦᱚᱲᱮ ᱤᱡ ᱦᱚᱴᱚ ᱟᱠᱟᱫ ᱢᱮᱭᱟ, ᱚᱱᱟ ᱠᱩᱰᱤ ᱛᱮ ᱟᱹᱜᱩ ᱠᱟᱛᱮ ᱜᱟᱹᱨᱤ ᱥᱟᱦᱟᱭ ᱢᱮ᱾ ᱴᱷᱤᱠ ᱚᱱᱠᱟ ᱜᱮ ᱦᱮᱢᱚᱱᱛ ᱥᱚᱨᱮᱱ ᱜᱚᱢᱠᱮ ᱛᱟᱹᱠᱤᱱᱟᱜ ᱩᱭᱦᱟᱹᱨ ᱨᱮ ᱡᱩᱫᱤ ᱵᱟᱹᱲᱤᱡ ᱩᱭᱦᱟᱹᱨ ᱢᱮᱱᱟᱜᱼᱟ, ᱚᱱᱟ ᱠᱚ ᱥᱟᱞᱟ ᱞᱟᱹᱜᱤᱫ, ᱚᱱᱟ ᱠᱚ ᱥᱟᱦᱟ ᱞᱟᱹᱜᱤᱫ ᱟᱹᱵᱤᱱ ᱢᱟᱨᱟᱝ ᱦᱚᱲ ᱢᱮᱱᱟᱜ ᱟᱠᱟᱫ ᱵᱤᱱᱟ, ᱢᱮᱱᱫᱚ ᱪᱟᱹᱢᱯᱟᱹᱭ ᱥᱚᱨᱮᱱ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ᱾ ᱛᱚᱵᱮ ᱚᱱᱟ ᱟᱹᱠᱤᱱᱟᱜ ᱵᱟᱹᱲᱤᱡ, ᱟᱠᱚᱣᱟᱜ ᱫᱩᱣᱟᱹᱨ ᱨᱮᱱᱟᱜ ᱤᱡ ᱵᱟᱝ ᱥᱟᱦᱟ ᱜᱤᱰᱤ ᱠᱟᱛᱮ ᱟᱹᱠᱤᱱ ᱫᱚ ᱟᱹᱠᱤᱱ ᱥᱟᱦᱟ ᱠᱟᱛᱮ ᱮᱴᱟᱜ ᱥᱮᱫ ᱨᱮ ᱚᱲᱟᱜ ᱠᱤᱱ ᱵᱮᱱᱟᱣ ᱠᱮᱜᱼᱟ᱾ ᱢᱮᱱᱫᱚ ᱡᱮᱮᱢᱮᱢ ᱵᱷᱤᱛᱤᱨ ᱨᱮ ᱵᱟᱹᱲᱤᱡ ᱠᱤᱱ ᱧᱟᱢ ᱠᱮᱜᱼᱟ, ᱵᱟᱹᱲᱤᱡᱟᱜ ᱵᱟᱝ ᱥᱟᱦᱟ ᱠᱟᱛᱮ ᱟᱹᱠᱤᱱ ᱫᱚ ᱵᱤᱡᱮᱯᱤ ᱨᱮᱠᱤᱱ ᱵᱚᱞᱚᱭᱮᱱᱟ᱾ ᱛᱚᱵᱮ ᱫᱷᱤᱱᱟᱹᱝ ᱵᱤᱡᱮᱯᱤ ᱨᱮᱠᱤᱱ ᱛᱟᱦᱮᱸ ᱰᱟᱨᱟᱣᱜᱼᱟ ᱪᱮ ᱵᱟᱝ, ᱚᱱᱟ ᱪᱮᱫ ᱜᱮᱨᱮᱱᱴᱤ ᱢᱮᱱᱟᱜᱼᱟ? ᱜᱮᱨᱮᱱᱴᱤ ᱵᱟᱹᱱᱩᱜᱼᱟ᱾ ᱡᱟᱦᱟᱸ ᱞᱮᱠᱟ ᱱᱩᱠᱤᱱᱟᱜ ᱠᱟᱛᱷᱟ ᱨᱮ ᱜᱮᱨᱮᱱᱴᱤ ᱵᱟᱹᱱᱩᱜᱼᱟ, ᱠᱷᱟᱹᱞᱤ ᱨᱚᱲ ᱥᱩᱢᱩᱝ, ᱵᱷᱟᱥᱚᱱ ᱥᱩᱢᱩᱝ ᱛᱤᱥ ᱦᱚᱸ ᱵᱟᱝ ᱜᱟᱱᱚᱜᱼᱟ, ᱛᱤᱥ ᱦᱚᱸ ᱵᱟᱝ ᱜᱟᱱᱚᱜᱼᱟ᱾ ᱛᱚᱵᱮ ᱫᱮ, ᱡᱟᱦᱟᱸᱭ ᱠᱚ ᱜᱟᱱ ᱦᱚᱪᱚ ᱞᱮᱠᱟᱱ ᱠᱟᱛᱷᱟ ᱯᱮ ᱩᱭᱦᱟᱹᱨ ᱟᱠᱟᱫ ᱠᱷᱟᱱ, ᱛᱮ ᱜᱟᱱ ᱦᱚᱪᱚᱭ ᱛᱟᱵᱚᱱ ᱯᱮ ᱟᱨ ᱢᱟᱲᱟᱝ ᱥᱮᱫ ᱥᱮᱱᱚᱜ ᱞᱟᱹᱜᱤᱫ ᱛᱮ ᱞᱟᱦᱟ ᱦᱚᱪᱚ ᱵᱚᱱ ᱛᱟᱵᱚᱱ ᱯᱮ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱡᱮᱮᱢᱮᱢ ᱦᱚᱸ ᱩᱱᱟᱹᱜ ᱵᱟᱹᱲᱤᱡ ᱫᱚ ᱵᱟᱝ ᱠᱟᱱᱟᱭ, ᱩᱱᱟᱹᱜ ᱦᱚᱸ ᱠᱷᱟᱨᱟᱯᱤᱡ ᱵᱟᱝ ᱠᱟᱱᱟᱭ᱾ ᱟᱵᱚ ᱦᱚᱛᱮ ᱛᱮᱜᱮ ᱩᱱᱤ ᱵᱚ ᱦᱟᱨᱟ ᱢᱟᱨᱟᱝ ᱟᱠᱟᱫᱮᱭᱟ᱾ ᱛᱚᱵᱮ ᱩᱱᱤ ᱡᱩᱫᱤ ᱵᱟᱹᱲᱤᱡᱮᱜᱼᱟᱭ, ᱩᱱᱤ ᱡᱩᱫᱤ ᱠᱷᱟᱨᱟᱯᱮ ᱠᱟᱹᱢᱤᱭᱟ, ᱛᱚᱵᱮ ᱪᱮᱴᱟᱜ ᱠᱟᱛᱮ ᱦᱚᱸ ᱵᱩᱡᱷᱟᱹᱣ ᱵᱚ ᱫᱟᱲᱮᱭᱟᱭ ᱠᱮᱭᱟ᱾ ᱢᱮᱱᱠᱷᱟᱱ ᱚᱱᱟ ᱵᱩᱡᱷᱟᱹᱣ ᱞᱟᱹᱜᱤᱫ ᱟᱵᱚᱣᱟᱜ ᱩᱭᱦᱟᱹᱨ, ᱟᱥᱟ, ᱟᱸᱥ ᱵᱟᱹᱱᱩᱜ ᱟᱠᱟᱫ ᱛᱟᱵᱚᱱᱟ᱾ ᱡᱟᱦᱟᱸ ᱢᱮᱱᱟᱜ ᱟᱠᱟᱫᱤᱧᱟ, ᱡᱟᱦᱟᱸ ᱦᱩᱭᱩᱜ ᱠᱟᱱᱟ, ᱦᱩᱭ ᱦᱚᱪᱚᱣᱟᱱ, ᱱᱚᱣᱟ ᱵᱚᱱ ᱩᱭᱦᱟᱹᱨᱮᱜᱼᱟ᱾ ᱛᱚᱵᱮ ᱱᱚᱝᱠᱟᱛᱮ ᱟᱵᱚ ᱫᱚ ᱢᱤᱢᱤᱫᱴᱤᱡ ᱛᱮ ᱦᱚᱲ ᱵᱚ ᱦᱟᱹᱴᱤᱧ ᱪᱟᱵᱟᱜ ᱠᱟᱱᱟ, ᱦᱟᱹᱴᱤᱧ ᱪᱟᱵᱟᱜ ᱠᱟᱱᱟ ᱵᱚᱱ᱾ ᱛᱮᱦᱮᱧ ᱡᱩᱫᱤ ᱤᱧᱟᱹᱜ ᱚᱲᱟᱜ ᱨᱮ ᱵᱟᱹᱲᱤᱡᱟᱜ ᱦᱩᱭᱩᱜ ᱠᱟᱱᱟ, ᱵᱟᱹᱲᱤᱡᱟᱜ ᱵᱟᱝ ᱵᱤᱨᱳᱫᱷ ᱠᱟᱛᱮ ᱤᱧ ᱜᱤᱧ ᱥᱟᱦᱟ ᱡᱚᱝ ᱠᱟᱱᱟ, ᱮᱱᱠᱷᱟᱱ ᱱᱚᱣᱟ ᱫᱚ ᱚᱠᱟ ᱞᱮᱠᱟ ᱥᱚᱢᱟᱫᱷᱟᱱ? ᱚᱠᱟ ᱞᱮᱠᱟᱱ ᱵᱤᱪᱟᱹᱨ? ᱚᱠᱟ ᱞᱮᱠᱟ ᱱᱚᱣᱟ ᱫᱚ ᱫᱤᱥ ᱦᱩᱫᱤᱥ ᱛᱟᱵᱚᱱ? ᱚᱱᱟᱛᱤᱧ ᱢᱮᱱᱟ, ᱡᱩᱫᱤ ᱡᱮᱮᱢᱮᱢ ᱨᱮ ᱢᱮᱱᱟᱜ ᱟᱠᱟᱫ ᱵᱚᱱᱟ, ᱵᱟᱹᱲᱤᱡᱟᱜ ᱵᱚᱱ ᱧᱮᱧᱟᱢᱮᱜᱼᱟ, ᱟᱞᱚᱵᱚᱱ ᱥᱟᱦᱟᱜ ᱢᱟ, ᱟᱞᱚᱵᱚᱱ ᱥᱟᱦᱟᱜ ᱢᱟ᱾ ᱚᱸᱰᱮ ᱜᱮ ᱛᱤᱸᱜᱩ ᱠᱮᱴᱮᱡ ᱠᱟᱛᱮ, ᱡᱟᱞᱟᱫ ᱩᱨᱤᱡ ᱠᱟᱛᱮ ᱫᱮ ᱵᱤᱨᱳᱫᱷ ᱞᱟᱹᱜᱤᱫ ᱵᱚ ᱥᱟᱢᱟᱝᱚᱜ ᱢᱟ᱾ ᱮ ᱫᱟᱫᱟ, ᱮ ᱵᱚᱭᱦᱟ, ᱮ ᱵᱟᱹᱵᱩ, ᱱᱚᱣᱟ ᱠᱚᱫᱚ ᱠᱷᱟᱨᱟᱯᱚᱜ ᱠᱟᱱᱟ ᱭᱟ, ᱱᱚᱣᱟ ᱠᱚᱫᱚ ᱵᱟᱵᱚᱱ ᱠᱟᱹᱢᱤᱭᱟ᱾ ᱱᱚᱣᱟ ᱵᱚ ᱠᱟᱹᱢᱤ ᱞᱮᱠᱷᱟᱱ ᱟᱵᱚᱣᱟᱜ ᱜᱮ ᱢᱤᱫᱴᱟᱝ ᱱᱟᱲᱟ ᱯᱤᱲᱟᱹ ᱦᱤᱡᱩᱜ ᱠᱟᱱ ᱫᱤᱱ ᱨᱮ ᱮᱴᱠᱮᱴᱚᱬᱮ ᱡᱟᱱᱟᱢᱚᱜ ᱛᱟᱵᱚᱱᱟ᱾ ᱱᱚᱣᱟ ᱵᱚᱱ ᱢᱮᱱ ᱢᱟ, ᱱᱚᱣᱟ ᱵᱚᱱ ᱨᱚᱲ ᱢᱟ᱾ ᱡᱩᱫᱤ ᱟᱢᱟᱜ ᱚᱲᱟᱜ ᱨᱮ ᱢᱤᱫᱴᱟᱝ ᱵᱟᱹᱲᱤᱡ ᱜᱮᱢ ᱧᱟᱢᱮᱜᱼᱟ, ᱟᱢ ᱡᱩᱫᱤ ᱮᱴᱟᱜ ᱥᱮᱫ ᱮᱢ ᱧᱤᱨᱟ, ᱚᱸᱰᱮ ᱡᱩᱫᱤ ᱵᱟᱹᱲᱤᱡᱟᱜ ᱛᱟᱦᱮᱱᱟ, ᱟᱢ ᱫᱚ ᱛᱤᱱᱟᱹᱜ ᱫᱷᱟᱣ ᱮᱢ ᱧᱤᱨᱟ? ᱚᱱᱟᱛᱤᱧ ᱢᱮᱱᱟ, ᱱᱩᱭ ᱪᱟᱹᱢᱯᱟᱹᱭ ᱞᱮᱠᱟᱱ ᱫᱚᱜᱽᱞᱟ ᱦᱚᱲ ᱫᱚ ᱫᱮ ᱩᱨᱩᱢ ᱠᱚ ᱛᱟᱵᱚᱱ ᱯᱮ᱾ ᱱᱚᱝᱠᱟᱱ ᱦᱚᱲ ᱵᱚ ᱫᱟᱲᱮ ᱠᱚᱢᱟ, ᱡᱟᱦᱟᱸᱛᱮ ᱡᱟᱦᱟᱸ ᱴᱷᱟᱶ ᱨᱮ ᱛᱤᱸᱜᱩ ᱠᱮᱴᱮᱡ ᱠᱟᱛᱮ, ᱠᱚᱲᱟᱢ ᱚᱥᱟᱨ ᱠᱟᱛᱮ ᱟᱵᱚ ᱥᱟᱱᱟᱢ ᱦᱚᱲ ᱠᱚ ᱞᱟᱹᱜᱤᱫ ᱠᱤᱱ ᱨᱚᱲ ᱫᱟᱲᱮᱭᱟᱜ ᱢᱟ᱾ ᱛᱚᱵᱮ ᱱᱚᱣᱟ ᱨᱚᱲ ᱫᱟᱲᱮ, ᱡᱟᱦᱟᱸ ᱫᱚ ᱵᱟᱵᱩᱞᱟᱞ ᱥᱚᱨᱮᱱ ᱜᱚᱢᱠᱮ ᱛᱟᱹᱠᱤᱱᱟᱜ ᱠᱟᱛᱷᱟ, ᱩᱱᱠᱤᱱ ᱢᱟ ᱡᱟᱦᱟᱸ ᱥᱴᱮᱡᱽ ᱠᱚᱨᱮ ᱵᱚ ᱟᱸᱡᱚᱢ ᱟᱠᱟᱫ ᱠᱤᱱᱟ, ᱢᱟᱹᱭᱤᱠ ᱠᱚᱠᱚ ᱮᱢᱟ ᱠᱤᱱᱟ, ᱡᱟᱦᱟᱸ ᱫᱚᱠᱤᱱ ᱨᱚᱲ ᱧᱚᱜᱟ ᱪᱮ ᱠᱤᱱ ᱵᱷᱟᱥᱚᱱ ᱧᱚᱜᱟ᱾ ᱛᱚᱵᱮ ᱩᱱᱠᱤᱱᱟᱜ ᱟᱣᱟᱡᱽ ᱨᱮ ᱫᱚᱢ ᱫᱟᱲᱮ ᱪᱮᱫ ᱛᱮᱦᱚᱸ ᱵᱟᱵᱚ ᱵᱩᱡᱷᱟᱹᱣᱟ᱾ ᱪᱮᱫ ᱠᱤᱱ ᱨᱚᱲᱟ ᱜᱮᱬᱮ ᱜᱮᱬᱮ, ᱟᱹᱠᱤᱱ ᱛᱮᱫ ᱛᱮᱦᱚᱸ ᱵᱟᱹᱠᱤᱱ ᱴᱷᱤᱠᱟᱹ ᱡᱚᱝᱟ ᱯᱟᱞᱮ ᱪᱮ ᱪᱮᱫ ᱠᱤᱱ ᱨᱚᱲ ᱠᱟᱱᱟ᱾ ᱡᱟᱦᱩ ᱨᱚᱲ ᱠᱟᱱᱟ ᱠᱤᱱ, ᱚᱱᱟ ᱢᱮᱱᱛᱮ ᱢᱩᱪᱟᱹᱫ ᱨᱮ ᱡᱚᱛᱚ ᱦᱚᱲ ᱠᱚᱛᱮ ᱵᱚ ᱛᱷᱟᱭᱚᱢᱮᱫ ᱧᱚᱜᱟ᱾ ᱛᱚᱵᱮ ᱚᱱᱮ ᱡᱮ ᱵᱚ ᱛᱷᱟᱭᱚᱭᱮᱫ, ᱚᱱᱟ ᱫᱚ ᱚᱯᱚᱢᱟᱱ ᱪᱮ ᱥᱟᱨᱦᱟᱣ ᱨᱮᱱᱟᱜ? ᱡᱟᱦᱟᱸ ᱫᱚ ᱟᱹᱠᱤᱱ ᱡᱟᱦᱟᱸ ᱠᱤᱱ ᱨᱚᱲᱟ, ᱟᱹᱠᱤᱱ ᱛᱮᱦᱚᱸ ᱵᱟᱹᱠᱤᱱ ᱴᱷᱤᱠᱟᱹ ᱫᱟᱲᱮᱭᱟᱜᱼᱟ᱾ ᱢᱮᱱᱠᱷᱟᱱ ᱡᱟᱦᱟᱸ ᱨᱮ ᱛᱤᱸᱜᱩ ᱠᱮᱴᱮᱡ ᱠᱟᱛᱮ ᱠᱟᱛᱷᱟ ᱟᱵᱚ ᱞᱟᱹᱜᱤᱫ ᱠᱤᱱ ᱨᱚᱲ ᱫᱚ, ᱛᱚᱵᱮ ᱩᱱ ᱡᱚᱦᱚᱜ ᱚᱠᱚᱭᱮ ᱵᱩᱡᱷᱟᱹᱣᱟ? ᱚᱠᱚᱭ ᱴᱷᱤᱠᱟᱹᱭ ᱛᱟᱹᱠᱤᱱᱟ ᱡᱟᱦᱟᱸ ᱟᱹᱠᱤᱱᱟᱜ ᱟᱲᱟᱝ ᱟᱵᱚᱣᱟᱜ ᱨᱚᱲ ᱛᱮ ᱟᱨ ᱵᱟᱝ ᱦᱤᱱᱫᱤ ᱛᱮ? ᱱᱩᱠᱤᱱ ᱢᱟ ᱥᱯᱚᱥᱴ ᱴᱷᱟᱹᱣᱠᱟᱹ ᱪᱮᱫ ᱦᱚᱸ ᱵᱟᱹᱠᱤᱱ ᱢᱮᱱ ᱫᱟᱲᱮᱭᱟᱜᱼᱟ, ᱪᱮᱫ ᱦᱚᱸ ᱵᱟᱹᱠᱤᱱ ᱨᱚᱲᱟ᱾ ᱟᱨᱮ, ᱨᱚᱲ ᱠᱟᱱᱟ ᱠᱤᱱ ᱴᱷᱤᱠ ᱜᱮᱭᱟ, ᱢᱮᱱᱠᱷᱟᱱ ᱟᱹᱠᱤᱱᱟᱜ ᱫᱟᱢ, ᱟᱹᱠᱤᱱᱟᱜ ᱫᱟᱲᱮ, ᱚᱱᱛᱚᱨ ᱠᱷᱚᱱ ᱜᱚᱨᱚᱡᱽ ᱛᱮ ᱡᱟᱦᱟᱸ ᱨᱚᱲ ᱟᱨ ᱪᱮᱛᱟᱱ ᱨᱮ ᱡᱟᱦᱟᱸ ᱰᱷᱟᱹᱣᱞᱤᱭᱟᱹ ᱨᱚᱲ, ᱚᱱᱟ ᱢᱟᱵᱚ ᱴᱷᱤᱠᱟᱹ ᱫᱟᱲᱮᱭᱟᱜ ᱜᱮᱭᱟ᱾ ᱛᱚᱵᱮ ᱡᱟᱦᱟᱸ ᱛᱤᱱᱟᱹᱜ ᱠᱤᱱ ᱨᱚᱲ ᱫᱚ ᱟᱹᱠᱤᱱᱟᱜ ᱰᱷᱟᱹᱣᱞᱤᱭᱟᱹ ᱵᱷᱟᱵᱽ ᱛᱮᱜᱤᱧ ᱢᱚᱱᱮ ᱛᱟᱹᱠᱤᱱᱟ᱾ ᱡᱟᱦᱟᱸᱢ ᱨᱚᱲᱟ, ᱜᱟᱹᱦᱤᱨ ᱛᱮᱢ ᱨᱚᱲᱟ, ᱴᱷᱤᱠ ᱜᱮᱭᱟ, ᱟᱹᱠᱤᱱᱤᱡ ᱟᱯᱟᱛ ᱪᱟᱹᱢᱯᱟᱹᱭ ᱥᱚᱨᱮᱱ ᱱᱚᱝᱠᱟ ᱠᱤᱱ ᱨᱚᱲᱟ, ᱥᱟᱢᱟᱜ ᱟᱠᱟᱫ ᱞᱮᱠᱟ, ᱢᱟᱜ ᱟᱠᱟᱫ ᱞᱮᱠᱟ, ᱦᱚᱴᱚᱨ ᱥᱚᱵᱚᱜ ᱟᱠᱟᱫ ᱞᱮᱠᱟ᱾ ᱢᱮᱱᱠᱷᱟᱱ ᱱᱚᱜᱼᱚᱭ ᱡᱮ ᱟᱹᱰᱤ ᱠᱮᱴᱮᱡ ᱠᱤᱱ ᱨᱚᱲ ᱫᱚ, ᱛᱚᱵᱮ ᱱᱩᱠᱤᱱ ᱡᱟᱦᱟᱸ ᱪᱟᱹᱢᱯᱟᱹᱭ ᱥᱚᱨᱮᱱ ᱜᱚᱢᱠᱮ ᱛᱟᱹᱠᱤᱱ ᱦᱚᱯᱚᱱ ᱢᱚᱱᱮ ᱠᱟᱛᱮ ᱠᱤᱱ ᱥᱩᱛᱩᱜ ᱤᱫᱤᱭᱮ ᱠᱟᱱ ᱫᱚ, ᱟᱹᱭᱩᱨ ᱤᱫᱤᱭᱮ ᱠᱟᱱ ᱫᱚ, ᱛᱚᱵᱮ ᱚᱱᱟ ᱨᱮᱱ ᱡᱳᱜᱽᱭᱚᱛᱟ ᱠᱟᱱᱟᱭ ᱪᱮ ᱵᱟᱝᱟ, ᱱᱚᱣᱟ ᱦᱚᱸ ᱵᱟᱹᱠᱤᱱ ᱵᱟᱲᱟᱭᱟ, ᱱᱚᱣᱟ ᱦᱚᱸ ᱵᱟᱹᱠᱤᱱ ᱴᱷᱤᱠᱟᱹ ᱟᱠᱟᱫᱼᱟ᱾ ᱢᱮᱱᱠᱷᱟᱱ ᱤᱧᱤᱡ ᱦᱚᱯᱚᱱ ᱠᱟᱱᱟᱭ, ᱱᱮᱛᱟ ᱢᱚᱱᱛᱨᱤ ᱥᱤᱴ ᱨᱤᱧ ᱫᱩᱲᱩᱵ ᱠᱟᱭᱟ, ᱱᱩᱭ ᱫᱚ ᱠᱟᱴ ᱨᱤᱱᱤᱡ ᱵᱮᱱᱟᱣ ᱯᱩᱛᱲᱟᱹ ᱞᱮᱠᱟ᱾ ᱛᱚᱵᱮ ᱡᱟᱦᱟᱸ ᱛᱤᱥ ᱡᱩᱫᱤ ᱡᱟᱦᱟᱸ ᱴᱷᱟᱶ ᱨᱮ ᱟᱵᱚ ᱤᱫᱤ ᱠᱟᱛᱮ ᱨᱚᱲ ᱡᱟᱦᱟᱸ ᱠᱚᱲᱟᱢ ᱚᱥᱟᱨ ᱠᱟᱛᱮ ᱠᱮᱴᱮᱡ ᱢᱚᱱᱮᱛᱮ ᱡᱟᱦᱟᱸ ᱟᱵᱚᱣᱟᱜ ᱢᱟᱝ ᱠᱤᱱ ᱫᱚᱦᱚᱭ ᱫᱚ, ᱛᱚᱵᱮ ᱵᱟᱵᱩᱞᱟᱞ ᱥᱚᱨᱮᱱ ᱜᱚᱢᱠᱮ ᱛᱟᱹᱠᱤᱱ ᱢᱟ ᱵᱟᱹᱠᱤᱱ ᱨᱚᱲ ᱫᱟᱲᱮᱭᱟᱜᱼᱟ᱾ ᱛᱚᱵᱮ ᱚᱱᱟ ᱵᱚᱫᱚᱞ ᱛᱮ ᱪᱮᱫ ᱪᱟᱹᱢᱯᱟᱹᱭ ᱥᱚᱨᱮᱱ ᱜᱚᱢᱠᱮ ᱛᱟᱹᱠᱤᱱ ᱠᱤᱱ ᱨᱚᱲᱟ ᱠᱤ? ᱡᱟᱦᱟᱸ ᱞᱮᱠᱟ ᱟᱵᱚᱣᱟᱜ ᱢᱟᱹᱡᱷᱤ ᱢᱚᱬᱮ ᱦᱚᱲ ᱡᱟᱦᱟᱸ ᱨᱮᱵᱚ ᱡᱟᱣᱨᱟ ᱠᱚᱜᱼᱟ, ᱰᱟᱸᱰᱚᱢ ᱡᱩᱲᱩ ᱠᱚ, ᱦᱩᱸᱰᱟᱹ ᱡᱩᱲᱩ ᱠᱚ, ᱚᱱᱟ ᱦᱟᱹᱨ ᱜᱚᱲᱚ ᱞᱮᱠᱟ ᱱᱚᱣᱟ ᱵᱚ ᱢᱮᱱᱟ, ᱢᱟ ᱦᱟᱹᱱᱤ ᱯᱷᱟᱨᱱᱟ ᱛᱷᱩᱥᱠᱟᱹ ᱵᱩᱥᱠᱟᱹ ᱵᱟᱭ ᱦᱮᱡ ᱟᱠᱟᱱᱟ, ᱢᱟ ᱩᱱᱤᱭᱟᱜ ᱡᱩᱲᱩ ᱦᱟᱹᱨ ᱛᱟᱨᱟ ᱠᱟᱜ ᱢᱮ᱾ ᱪᱮ ᱚᱱᱟ ᱞᱮᱠᱟᱜᱮ ᱪᱟᱹᱢᱯᱟᱹᱭ ᱥᱚᱨᱮᱱ ᱜᱚᱢᱠᱮ ᱛᱟᱹᱠᱤᱱ ᱟᱹᱠᱤᱱᱟᱜ ᱥᱮᱫ ᱠᱷᱚᱱ ᱡᱟᱦᱟᱸ ᱠᱟᱛᱷᱟ ᱠᱤᱱ ᱨᱚᱲ ᱫᱚ, ᱟᱹᱠᱤᱱᱤᱡ ᱦᱚᱯᱚᱱ ᱵᱟᱠᱷᱨᱟ ᱦᱚᱸᱠᱤᱱ ᱨᱚᱲ ᱛᱟᱨᱟ ᱠᱟᱜ, ᱱᱚᱣᱟ ᱜᱮ ᱪᱤᱱᱛᱟᱹ ᱨᱮᱱᱟᱜ ᱵᱤᱥᱚᱭ ᱫᱚ᱾ ᱛᱚᱵᱮ ᱫᱮ ᱩᱭᱦᱟᱹᱨ ᱢᱟ, ᱫᱮᱵᱚᱱ ᱵᱤᱪᱟᱹᱨ ᱢᱟ᱾ ᱤᱧ ᱦᱚᱸ ᱵᱟᱹᱧ ᱢᱮᱱᱮᱜᱼᱟ ᱪᱟᱹᱢᱯᱟᱹᱭ ᱥᱚᱨᱮᱱ ᱜᱚᱢᱠᱮ ᱛᱟᱹᱠᱤᱱ, ᱦᱚᱯᱚᱱ ᱵᱟᱵᱩᱞᱟᱞ ᱥᱚᱨᱮᱱ ᱜᱚᱢᱠᱮ ᱛᱟᱹᱠᱤᱱ ᱫᱚ ᱚᱱᱟ ᱨᱮᱱ ᱡᱳᱜᱽᱭᱚᱛᱟ ᱦᱚᱲ ᱵᱟᱝ ᱠᱟᱱᱟ ᱠᱤᱱ᱾ ᱛᱚᱵᱮ ᱱᱤᱛᱚᱜ ᱢᱟ ᱱᱮᱛᱟ ᱨᱮᱱ ᱦᱚᱯᱚᱱ ᱱᱮᱛᱟ, ᱥᱮᱛᱟ ᱨᱮᱱ ᱦᱚᱯᱚᱱ ᱥᱮᱛᱟ, ᱴᱷᱤᱠ ᱚᱱᱮ ᱚᱱᱠᱟ ᱵᱟᱨᱟᱵᱟᱨᱤ᱾ ᱡᱮ ᱚᱱᱟᱨᱮ ᱛᱤᱱᱟᱹᱜ ᱟᱡᱟᱜ ᱜᱚᱨᱚᱡᱽ ᱢᱮᱱᱟᱜᱼᱟ, ᱫᱩᱞᱟᱹᱲ ᱢᱮᱱᱟᱜᱼᱟ, ᱚᱱᱟᱨᱮ ᱛᱤᱱᱟᱹᱜ ᱯᱟᱣᱟᱨ ᱢᱮᱱᱟᱜᱼᱟ, ᱡᱳᱜᱽᱭᱚᱛᱟ ᱨᱤᱱᱤᱡ ᱦᱚᱲ ᱠᱟᱱᱟᱭ ᱪᱮ ᱵᱟᱝᱟ, ᱱᱚᱣᱟ ᱩᱱᱤ ᱵᱟᱹᱵᱩ ᱩᱭᱦᱟᱹᱨ ᱛᱟᱵᱚᱱ ᱵᱟᱹᱱᱩᱜᱼᱟ᱾ ᱛᱮᱦᱮᱧ ᱤᱧ ᱵᱟᱵᱟ ᱱᱮᱛᱟ ᱠᱷᱟᱱ ᱤᱧ ᱦᱚᱸ ᱱᱮᱛᱟ, ᱤᱧᱤᱡ ᱜᱤᱫᱽᱨᱟᱹ ᱦᱚᱸ ᱱᱮᱛᱟ, ᱤᱧ ᱜᱚᱲᱚᱢ ᱜᱤᱫᱽᱨᱟᱹ ᱦᱚᱸ ᱱᱮᱛᱟ, ᱚᱱᱮ ᱚᱱᱠᱟ᱾ ᱢᱮᱱᱠᱷᱟᱱ ᱚᱱᱟᱨᱮ ᱟᱡᱟᱜ ᱜᱚᱨᱚᱡᱽ ᱢᱮᱱᱟᱜᱼᱟ ᱪᱮ ᱵᱟᱝᱟ, ᱫᱩᱞᱟᱹᱲ ᱢᱮᱱᱟᱜᱼᱟ ᱪᱮ ᱵᱟᱝᱟ, ᱴᱮᱞᱮᱱᱴ ᱢᱮᱱᱟᱜᱼᱟ ᱪᱮ ᱯᱟᱣᱟᱨ ᱢᱮᱱᱟᱜᱼᱟ ᱪᱮ ᱵᱟᱝᱟ, ᱱᱚᱣᱟ ᱫᱚ ᱩᱱᱤ ᱵᱟᱹᱵᱩ ᱩᱭᱦᱟᱹᱨ ᱵᱟᱹᱱᱩᱜ ᱟᱠᱟᱫᱼᱟ᱾ ᱛᱮᱦᱮᱧ ᱫᱚ ᱪᱟᱹᱢᱯᱟᱹᱭ ᱥᱚᱨᱮᱱ ᱜᱚᱢᱠᱮ ᱛᱟᱹᱠᱤᱱ ᱱᱮᱛᱟ ᱟᱠᱟᱱᱟ ᱠᱤᱱ, ᱚᱱᱟᱛᱮ ᱦᱚᱯᱚᱱ ᱦᱚᱸᱭ ᱫᱮᱞᱟᱭᱟ ᱵᱮᱴᱟ ᱪᱟᱞᱟᱜ ᱠᱟᱱᱟᱢ ᱦᱟᱱᱛᱮ, ᱥᱚᱲᱮ ᱠᱚ ᱤᱥᱤᱱ ᱟᱠᱟᱫᱼᱟ, ᱡᱚᱢ ᱛᱟᱭᱟ, ᱡᱚᱢ ᱟᱹᱜᱩᱭᱟᱞᱟᱝ, ᱚᱱᱟ ᱞᱮᱠᱟᱱ ᱫᱚ ᱵᱟᱭ ᱴᱷᱤᱠᱚᱜ ᱛᱟᱵᱚᱱᱟ᱾ ᱟᱫᱚ ᱢᱟ, ᱟᱯᱮ ᱦᱚᱸ ᱩᱭᱦᱟᱹᱨ ᱛᱟᱵᱚᱱ ᱯᱮ, ᱵᱤᱪᱟᱹᱨ ᱛᱟᱵᱚᱱ ᱯᱮ᱾ ᱯᱟᱪᱮᱫ ᱟᱹᱠᱤᱱ ᱫᱚ ᱚᱠᱟ ᱥᱮᱫ ᱠᱚᱨᱮ ᱠᱤᱱ ᱱᱚᱝᱠᱟ ᱠᱮᱴᱮᱡ ᱠᱮᱴᱮᱡ ᱫᱚᱠᱤᱱ ᱵᱷᱟᱥᱚᱱ ᱫᱟᱲᱮᱭᱟᱜᱼᱟ, ᱢᱮᱱᱠᱷᱟᱱ ᱤᱧᱟᱹᱜ ᱱᱚᱡᱚᱨ ᱛᱮ, ᱤᱧᱟᱹᱜ ᱵᱟᱲᱟᱭ ᱞᱮᱠᱟᱛᱮ, ᱤᱧᱟᱹᱜ ᱟᱸᱡᱚᱢ ᱞᱮᱠᱟᱛᱮ, ᱪᱟᱹᱢᱯᱟᱹᱭ ᱥᱚᱨᱮᱱ ᱜᱚᱢᱠᱮ ᱛᱟᱹᱠᱤᱱᱤᱡ ᱦᱚᱯᱚᱱ ᱵᱟᱹᱵᱩᱞᱟᱞ ᱥᱚᱨᱮᱱ ᱜᱚᱢᱠᱮ ᱛᱟᱹᱠᱤᱱ ᱫᱚ ᱚᱱᱟ ᱨᱮᱱ ᱡᱳᱜᱽᱭᱚᱛᱟ ᱦᱚᱲ ᱞᱮᱠᱟ ᱢᱟ ᱵᱟᱹᱧ ᱢᱚᱱᱮᱭᱮᱫ ᱠᱤᱱᱟ᱾ ᱟᱫᱚ ᱢᱟ, ᱚᱠᱚᱭ ᱠᱚ ᱚᱠᱟ ᱞᱮᱠᱟ ᱯᱮ ᱢᱚᱱᱮ ᱛᱟᱵᱚᱱᱟ, ᱚᱱᱠᱟ ᱜᱮ ᱢᱚᱱᱮ ᱛᱟᱵᱚᱱ ᱯᱮ᱾ ᱤᱧ ᱦᱚᱸ ᱵᱟᱹᱧ ᱢᱮᱱᱮᱜᱼᱟ ᱪᱟᱹᱢᱯᱟᱹᱭ ᱥᱚᱨᱮᱱᱤᱡ ᱦᱚᱯᱚᱱ ᱵᱟᱹᱵᱩᱞᱟᱞ ᱥᱚᱨᱮᱱ ᱜᱚᱢᱠᱮ ᱛᱟᱹᱠᱤᱱ ᱵᱷᱳᱴ ᱟᱞᱚ ᱯᱮ ᱮᱢᱟ ᱠᱤᱱᱟ, ᱱᱚᱣᱟ ᱫᱚ ᱵᱟᱹᱧ ᱢᱮᱱᱮᱜᱼᱟ᱾ ᱮᱱᱛᱮ ᱨᱮᱦᱚᱸ ᱟᱯᱮ ᱵᱩᱡᱷᱟᱹᱣ ᱛᱟᱵᱚᱱ ᱯᱮ, ᱵᱷᱤᱛᱤᱨ ᱵᱚᱞᱚ ᱠᱟᱛᱮ ᱫᱮ ᱩᱭᱩᱝ ᱛᱟᱵᱚᱱ ᱯᱮ, ᱟᱨ ᱩᱭᱩᱝ ᱠᱟᱛᱮ ᱟᱯᱮ ᱢᱚᱱᱮ ᱛᱮ ᱛᱮᱦᱚᱸ ᱟᱹᱱᱤ ᱵᱷᱟᱹᱵᱤ ᱩᱭᱦᱟᱹᱨ ᱛᱟᱵᱚᱱ ᱯᱮ᱾ ᱵᱟᱹᱵᱩᱞᱟᱞ ᱥᱚᱨᱮᱱ, ᱪᱟᱹᱢᱯᱟᱹᱭ ᱥᱚᱨᱮᱱ ᱟᱨ ᱡᱟᱦᱟᱸ ᱛᱤᱱᱟᱹᱜ ᱜᱮ ᱚᱱᱟ ᱨᱮᱠᱚ ᱛᱤᱸᱜᱩ ᱟᱠᱟᱱ, ᱵᱷᱳᱴ ᱞᱟᱹᱜᱤᱫ ᱛᱤ ᱠᱚ ᱟᱸᱡᱽᱞᱮᱭᱮᱫ, ᱛᱚᱵᱮ ᱩᱱᱠᱩ ᱦᱚᱸ ᱩᱨᱩᱢ ᱠᱟᱛᱮ, ᱩᱨᱩᱢ ᱩᱭᱦᱟᱹᱨ ᱠᱟᱛᱮ ᱫᱮ ᱵᱷᱳᱴ ᱮᱢᱟ ᱠᱚᱢᱟ ᱟᱨ ᱡᱤᱛᱠᱟᱹᱨ ᱠᱚᱢᱟ᱾ ᱛᱚᱵᱮ ᱱᱚᱝᱠᱟᱱ ᱦᱚᱲ ᱵᱚ ᱮᱢᱟ ᱠᱚᱢᱟ, ᱡᱟᱦᱟᱸᱛᱮ ᱟᱵᱚ ᱥᱟᱱᱟᱢ ᱦᱚᱲ ᱞᱟᱹᱜᱤᱫ ᱪᱤᱱᱛᱟᱹ, ᱩᱭᱦᱟᱹᱨ, ᱜᱚᱨᱚᱡᱽ ᱢᱮᱱᱟᱜ ᱟᱠᱟᱫ ᱛᱟᱭᱟ, ᱚᱱᱠᱟᱱ ᱦᱚᱲ ᱜᱮᱵᱚ ᱡᱤᱛᱠᱟᱹᱨ ᱠᱚᱢᱟ᱾ ᱛᱚᱵᱮ ᱢᱟ, ᱤᱧ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱵᱟᱨ ᱠᱟᱛᱷᱟ ᱢᱮᱱ ᱠᱟᱛᱮ ᱟᱹᱰᱤᱜᱟᱱ ᱠᱟᱛᱷᱟᱧ ᱟᱛᱨᱮ ᱤᱫᱤ ᱠᱮᱫ ᱛᱟᱵᱚᱱᱟ᱾ ᱡᱟᱦᱟᱸ ᱠᱚᱨᱮ ᱡᱩᱫᱤ ᱤᱧᱟᱹᱜ ᱵᱷᱩᱞ ᱟᱨ ᱵᱟᱹᱲᱤᱡ ᱢᱮᱱᱟᱜ ᱟᱠᱟᱫ ᱠᱷᱟᱱ, ᱤᱧ ᱯᱮ ᱤᱠᱟᱹ ᱠᱟᱹᱧ ᱛᱟᱵᱚᱱᱟ᱾ ᱟᱨ ᱡᱟᱦᱟᱸᱭ ᱠᱚ ᱡᱩᱫᱤ ᱪᱮᱱᱮᱞ ᱨᱮᱯᱮ ᱱᱟᱣᱟ ᱜᱮ ᱠᱷᱟᱱ, ᱫᱮ ᱪᱮᱱᱮᱞ ᱥᱟᱞᱟᱜ ᱡᱚᱲᱟᱣ ᱡᱚᱯᱲᱟᱣ ᱛᱟᱦᱮᱸ ᱠᱚᱜ ᱛᱟᱵᱚᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ, ᱫᱮ ᱞᱟᱭᱤᱠ ᱧᱚᱜ ᱛᱚᱨᱟ ᱠᱟᱜ ᱛᱟᱵᱚᱱ ᱯᱮ᱾ ᱟᱨ ᱟᱯᱮ ᱜᱟᱛᱮ ᱠᱚ ᱴᱷᱮᱱ ᱫᱮ ᱥᱮᱭᱟᱨ ᱧᱚᱜ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱫᱮ ᱢᱩᱪᱟᱹᱫ ᱚᱠᱛᱚ ᱨᱮ ᱫᱚᱦᱲᱟ ᱛᱮ ᱡᱚᱦᱟᱨ᱾